ᱱᱤᱭᱟᱹ ᱵᱷᱤᱰᱤᱭᱳ ᱵᱮᱱᱟᱣ ᱞᱟᱹᱜᱤᱫ ᱟᱹᱰᱤ ᱟᱸᱴᱤᱧ ᱨᱤᱥᱟᱨᱪ ᱠᱮᱫᱟ ᱟᱨ ᱨᱤᱥᱟᱨᱪ ᱠᱟᱛᱮᱧ ᱧᱟᱢ ᱠᱮᱫᱟ ᱡᱮ ᱤᱥᱨᱟᱭᱮᱞ ᱫᱚ ᱰᱮᱡ ᱰᱮᱡ ᱫᱤᱥᱚᱢ, ᱢᱮᱱᱠᱷᱟᱱ ᱱᱚᱣᱟ ᱫᱷᱟᱹᱨᱛᱤ ᱨᱮ ᱩᱱᱟᱹᱜ ᱞᱟᱹᱴᱩ ᱯᱟᱣᱟᱨᱯᱷᱩᱞ ᱫᱚ ᱪᱤᱠᱟᱹᱛᱮ? ᱟᱨ ᱱᱩᱠᱩ ᱠᱚᱴᱷᱳᱨᱵᱟᱫᱤ ᱡᱟᱦᱟᱸ ᱫᱚ ᱤᱦᱩᱫᱤ ᱢᱮᱱᱟᱜ ᱠᱚᱣᱟ, ᱱᱩᱠᱩ ᱠᱚᱴᱷᱳᱨᱵᱟᱫᱤ ᱤᱦᱩᱫᱤ ᱴᱷᱮᱱ ᱠᱷᱚᱱ ᱥᱟᱱᱛᱟᱲ ᱥᱚᱢᱟᱡᱽ ᱨᱮᱱ ᱯᱨᱚᱛᱮᱠᱴᱤ ᱦᱚᱲ ᱪᱮᱫᱚᱜ ᱨᱮᱭᱟᱜ ᱢᱮᱱᱟᱜᱼᱟ᱾ ᱱᱚᱣᱟ ᱪᱮᱫ ᱪᱮᱫᱚᱜ ᱨᱮᱭᱟᱜ ᱢᱮᱱᱟᱜᱼᱟ? ᱡᱚᱦᱟᱨ, ᱤᱧ ᱜᱮ ᱵᱷᱤᱢ ᱥᱚᱨᱮᱱ ᱟᱨ ᱤᱧ ᱥᱟᱞᱟᱜ ᱛᱮ ᱢᱮᱱᱟᱜ ᱯᱮᱭᱟ ᱟᱯᱮ ᱦᱚᱸ ᱥᱟᱱᱛᱟᱲ ᱥᱚᱢᱟᱡᱽ ᱤᱭᱩᱴᱩᱵᱽ ᱪᱮᱱᱮᱞ ᱨᱮ᱾ ᱟᱨ ᱛᱮᱦᱮᱧ ᱫᱚ ᱫᱮᱞᱟᱧ ᱤᱫᱤ ᱯᱮᱭᱟ ᱥᱟᱱᱛᱟᱲ ᱥᱚᱢᱟᱡᱽ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱫᱤᱥᱚᱢ ᱠᱷᱚᱱ ᱵᱟᱨᱦᱮ ᱨᱮ, ᱡᱟᱦᱟᱸ ᱫᱚ ᱱᱤᱭᱟᱹ ᱛᱟᱞᱟ ᱨᱮᱯᱮ ᱟᱸᱡᱚᱢ ᱟᱠᱟᱫ ᱜᱮᱭᱟ ᱯᱟᱞᱮᱱ, ᱟᱹᱰᱤ ᱟᱭᱢᱟ ᱵᱷᱤᱰᱤᱭᱳ ᱦᱚᱸᱯᱮ ᱧᱮᱞ ᱠᱮᱫᱟ ᱯᱟᱞᱮᱱ, ᱤᱥᱨᱟᱭᱮᱞ ᱟᱨ ᱯᱮᱞᱮᱥᱛᱟᱭᱤᱱ ᱛᱟᱞᱟᱨᱮ ᱡᱟᱦᱟᱸ ᱫᱚ ᱵᱳᱢᱟᱵᱟᱡᱤ ᱪᱟᱞᱟᱜ ᱠᱟᱱᱟ᱾ ᱤᱥᱨᱟᱭᱮᱞ ᱟᱨ ᱯᱮᱞᱮᱥᱛᱟᱭᱤᱱ ᱛᱟᱞᱟᱨᱮ ᱟᱹᱰᱤ ᱢᱟᱨᱮ ᱨᱮᱭᱟᱜ ᱱᱤᱭᱟᱹ ᱨᱚᱦᱚᱥᱥᱚ ᱪᱮᱫ ᱢᱮᱱᱟᱜᱼᱟ, ᱡᱟᱦᱟᱸ ᱫᱚ ᱩᱱᱠᱤᱱ ᱛᱟᱞᱟᱨᱮ ᱱᱚᱣᱟ ᱞᱟᱹᱲᱦᱟᱹᱭ, ᱱᱚᱣᱟ ᱡᱩᱫᱽᱫᱷ ᱵᱟᱝ ᱵᱚᱱᱫᱚᱜ ᱠᱟᱱ ᱛᱟᱹᱠᱤᱱᱟ? ᱮᱱᱠᱷᱟᱱ ᱱᱩᱠᱤᱱ ᱛᱟᱞᱟᱨᱮ ᱱᱩᱱᱟᱹᱜ ᱢᱟᱨᱟᱝ ᱟᱨ ᱱᱩᱱᱟᱹᱜ ᱜᱷᱚᱱᱚ ᱜᱷᱚᱱᱚ ᱞᱟᱹᱲᱦᱟᱹᱭ ᱨᱮᱭᱟᱜ ᱠᱟᱨᱚᱱ ᱫᱚ ᱪᱮᱫ ᱠᱟᱱ ᱛᱟᱹᱠᱤᱱᱟ, ᱱᱚᱣᱟ ᱠᱚᱵᱚᱱ ᱵᱟᱰᱟᱭᱟ ᱱᱤᱭᱟᱹ ᱵᱷᱤᱰᱤᱭᱳ ᱨᱮ᱾ ᱟᱨ ᱱᱚᱣᱟ ᱛᱟᱞᱟ ᱨᱮᱜᱮ ᱡᱟᱦᱟᱸ ᱫᱚ ᱡᱮᱨᱩᱥᱟᱞᱮᱢ ᱢᱮᱱᱟᱜᱼᱟ, ᱱᱚᱣᱟ ᱡᱮᱨᱩᱥᱟᱞᱮᱢ ᱟᱹᱰᱤ ᱟᱭᱢᱟ ᱦᱚᱲ ᱜᱮᱵᱚᱱ ᱵᱟᱰᱟᱭᱟ᱾ ᱛᱚ ᱱᱚᱣᱟ ᱡᱮᱨᱩᱥᱟᱞᱮᱢ ᱨᱮᱭᱟᱜ ᱥᱤᱪᱩᱭᱮᱥᱚᱱ ᱟᱨ ᱚᱵᱚᱥᱛᱷᱟ ᱪᱮᱫ ᱞᱮᱠᱟ ᱢᱮᱱᱟᱜᱼᱟ, ᱚᱱᱟ ᱦᱚᱸᱵᱚᱱ ᱵᱟᱰᱟᱭᱟ᱾ ᱟᱨ ᱡᱮᱨᱩᱥᱟᱞᱮᱢ ᱠᱷᱚᱱ ᱫᱟᱹᱠᱷᱤᱱ ᱨᱮ ᱡᱟᱦᱟᱸ ᱫᱚ ᱵᱮᱛᱷᱞᱮᱦᱮᱢ ᱢᱮᱱᱟᱜᱼᱟ, ᱵᱮᱛᱷᱞᱮᱦᱮᱢ ᱫᱚ ᱟᱵᱚ ᱥᱟᱶᱛᱟ ᱥᱚᱢᱟᱡᱽ ᱨᱮᱫᱚ ᱯᱟᱥᱮᱡ ᱵᱚᱱ ᱵᱟᱰᱟᱭ ᱜᱮᱭᱟ ᱰᱷᱮᱨ ᱜᱟᱱ ᱦᱚᱲ ᱜᱮ ᱡᱮ ᱵᱮᱛᱷᱞᱮᱦᱮᱢ ᱫᱚ ᱡᱟᱦᱟᱸ ᱫᱚ ᱡᱤᱥᱩ ᱥᱚᱸᱜᱮ ᱨᱤᱞᱮᱴᱮᱰ ᱢᱮᱱᱟᱜᱼᱟ᱾ ᱛᱚ ᱡᱤᱥᱩ ᱠᱷᱨᱤᱥᱴᱟᱱ ᱠᱚ ᱥᱚᱸᱜᱮ ᱚᱠᱚᱭ ᱨᱤᱞᱮᱴᱮᱰ ᱥᱮ ᱥᱚᱢᱯᱚᱨᱠᱚ ᱨᱮ ᱢᱮᱱᱟᱜ ᱵᱚᱱ ᱛᱟᱵᱚᱱᱟ, ᱟᱯᱮ ᱫᱚ ᱡᱚᱛᱚ ᱦᱚᱲ ᱯᱮ ᱵᱟᱰᱟᱭ ᱛᱟᱵᱚᱱᱟ ᱡᱮ ᱵᱮᱛᱷᱞᱮᱦᱮᱢ ᱫᱚ ᱪᱮᱫ ᱞᱮᱠᱟ, ᱚᱠᱟᱨᱮ ᱠᱟᱱᱟ ᱟᱨ ᱵᱮᱛᱷᱞᱮᱦᱮᱢ ᱫᱚ ᱪᱮᱫ ᱠᱟᱱᱟ᱾ ᱟᱫᱚ ᱚᱱᱟ ᱵᱮᱛᱷᱞᱮᱦᱮᱢ ᱵᱮᱯᱟᱨ ᱛᱮᱦᱚᱸ ᱱᱟᱥᱮᱭᱟᱜ ᱵᱚᱱ ᱵᱟᱰᱟᱭᱟᱵᱚᱱ᱾ ᱟᱨ ᱵᱚᱱ ᱵᱟᱰᱟᱭᱟᱵᱚᱱ ᱡᱟᱦᱟᱸ ᱫᱚ ᱜᱟᱡᱟ ᱥᱴᱨᱤᱴ ᱢᱮᱱᱟᱭᱟ, ᱟᱨ ᱜᱟᱡᱟ ᱥᱴᱨᱤᱴ ᱫᱚ ᱚᱠᱟᱨᱮ ᱢᱮᱱᱟᱜᱼᱟ, ᱟᱨ ᱜᱟᱡᱟ ᱥᱴᱨᱤᱴ ᱨᱮ ᱡᱟᱦᱟᱸ ᱦᱟᱢᱟᱥ ᱢᱮᱱᱟᱭᱟ, ᱦᱟᱢᱟᱥ ᱫᱚ ᱚᱠᱚᱭ ᱠᱟᱱᱟ, ᱱᱚᱣᱟ ᱠᱚᱦᱚᱸ ᱵᱚᱱ ᱵᱟᱰᱟᱭᱟᱵᱚᱱ ᱛᱮᱦᱮᱧᱟᱜ ᱱᱚᱣᱟ ᱵᱷᱤᱰᱤᱭᱳ᱾ ᱮᱱᱠᱷᱟᱱ ᱱᱤᱭᱟᱹ ᱵᱷᱤᱰᱤᱭᱳ ᱟᱯᱮ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱟᱵᱚ ᱠᱚ ᱵᱷᱤᱛᱨᱤ ᱨᱮ ᱟᱹᱰᱤ ᱜᱟᱱ ᱦᱚᱲ ᱜᱮᱯᱮ ᱵᱟᱰᱟᱭ ᱛᱟᱵᱚᱱᱟ ᱡᱮ ᱫᱷᱟᱹᱨᱛᱤ ᱫᱚ 51 ᱠᱟᱨᱳᱲ ᱥᱠᱚᱭᱟᱨ ᱠᱤᱞᱳᱢᱤᱴᱟᱨ ᱢᱮᱱᱟᱜᱼᱟ᱾ ᱚᱱᱟ ᱵᱷᱤᱛᱨᱤ ᱨᱮ ᱦᱟᱥᱟ ᱫᱚ ᱢᱮᱱᱟᱜᱼᱟ 15 ᱠᱟᱨᱳᱲ ᱥᱠᱚᱭᱟᱨ ᱠᱤᱞᱳᱢᱤᱴᱟᱨ ᱟᱨ ᱵᱟᱫ ᱵᱟᱹᱠᱤ ᱫᱚ ᱫᱟᱜ ᱛᱮ ᱯᱮᱨᱮᱡ ᱢᱮᱱᱟᱜᱼᱟ᱾ ᱯᱟᱨᱥᱮᱱᱴᱮᱡᱽ ᱛᱮᱵᱚᱱ ᱢᱮᱱ ᱞᱮᱠᱷᱟᱱ 29% ᱫᱚ ᱦᱟᱥᱟ ᱢᱮᱱᱟᱜᱼᱟ ᱟᱨ ᱵᱟᱫ ᱵᱟᱹᱠᱤ ᱫᱚ ᱫᱟᱜ ᱢᱮᱱᱟᱜᱼᱟ᱾ ᱡᱩᱫᱤ ᱚᱱᱠᱟ ᱛᱮᱦᱚᱸ ᱵᱟᱯᱮ ᱵᱩᱡᱷᱟᱹᱣᱮᱫ ᱠᱟᱱ ᱠᱷᱟᱡ, ᱱᱚᱝᱠᱟ ᱛᱮᱯᱮ ᱵᱩᱡᱷᱟᱹᱣ ᱫᱟᱲᱮᱭᱟᱜᱼᱟ ᱡᱮ 30 ᱵᱷᱟᱜᱽ, ᱢᱟᱱᱮ 30 ᱵᱷᱟᱜᱽ ᱫᱚ ᱦᱟᱥᱟ ᱢᱮᱱᱟᱜᱼᱟ, ᱟᱵᱚ ᱫᱷᱟᱹᱨᱛᱤ ᱢᱮᱱᱟᱜᱼᱟ, ᱟᱨ ᱵᱟᱫ ᱵᱟᱹᱠᱤ ᱫᱚ 70 ᱵᱷᱟᱜᱽ ᱫᱚ ᱡᱟᱞᱟᱠᱷᱟᱨ ᱜᱮᱭᱟ᱾ ᱦᱮᱸ, ᱛᱚ ᱱᱚᱝᱠᱟ ᱛᱮᱯᱮ ᱵᱩᱡᱷᱟᱹᱣ ᱫᱟᱲᱮᱭᱟᱜ ᱠᱟᱱᱟ᱾ ᱯᱮᱞᱮᱥᱴᱟᱭᱤᱱ ᱟᱨ ᱤᱥᱨᱟᱭᱮᱞ ᱠᱚ ᱛᱟᱞᱟᱨᱮ ᱞᱟᱹᱲᱦᱟᱹᱭ ᱡᱩᱫᱽᱫᱷᱚ ᱵᱟᱝ ᱵᱚᱱᱫᱚᱜ ᱠᱟᱱ ᱛᱟᱠᱚᱣᱟ 1948 ᱨᱮ ᱫᱤᱥᱚᱢ ᱥᱟᱹᱫᱷᱤᱱ ᱮᱱ ᱛᱟᱭᱚᱢ ᱨᱮᱦᱚᱸ᱾ ᱪᱮᱫᱟᱜ ᱱᱩᱠᱩ ᱛᱟᱞᱟᱨᱮ ᱱᱚᱣᱟ ᱞᱟᱹᱲᱦᱟᱹᱭ ᱟᱨ ᱱᱤᱛ ᱦᱚᱸ ᱵᱟᱝ ᱵᱚᱱᱫᱚᱜ ᱠᱟᱱᱟ, ᱡᱩᱫᱽᱫᱷᱚ ᱵᱟᱝ ᱵᱚᱱᱫᱚᱜ ᱠᱟᱱᱟ, ᱚᱱᱟ ᱨᱮᱭᱟᱜ ᱠᱟᱨᱚᱱ ᱵᱟᱰᱟᱭ ᱞᱟᱹᱜᱤᱫ ᱛᱮ ᱞᱟᱦᱟ ᱫᱚ ᱫᱷᱚᱨᱚᱢ ᱨᱮᱭᱟᱜ ᱠᱟᱛᱷᱟ ᱵᱟᱰᱟᱭ ᱦᱩᱭᱩᱜᱼᱟ, ᱛᱟᱨᱯᱚᱨᱮ ᱤᱛᱤᱦᱟᱥ ᱨᱮᱭᱟᱜ ᱠᱟᱛᱷᱟ ᱵᱟᱰᱟᱭ ᱦᱩᱭᱩᱜᱼᱟ, ᱛᱟᱨᱯᱚᱨᱮ ᱩᱱᱠᱩᱣᱟᱜ ᱡᱟᱭᱜᱟ ᱨᱮᱭᱟᱜ, ᱢᱟᱱᱮ ᱦᱟᱥᱟ ᱨᱮᱭᱟᱜ ᱵᱮᱯᱟᱨ ᱵᱟᱰᱟᱭ ᱦᱩᱭᱩᱜᱼᱟ᱾ ᱱᱤᱭᱟᱹ ᱯᱮᱭᱟ ᱨᱮᱭᱟᱜ ᱠᱚᱱᱥᱮᱯᱴ ᱠᱞᱤᱭᱟᱨ ᱞᱮᱱᱠᱷᱟᱱ ᱜᱮ ᱵᱟᱰᱟᱭᱚᱜᱼᱟ ᱡᱮ ᱱᱩᱠᱩ ᱛᱟᱞᱟᱨᱮ ᱪᱮᱫᱟᱜ ᱱᱚᱣᱟ ᱡᱩᱫᱽᱫᱷᱚ ᱵᱟᱝ ᱪᱟᱵᱟᱜ ᱠᱟᱱᱟ᱾ ᱟᱨ ᱢᱤᱫ ᱦᱚᱲ ᱫᱚᱠᱤᱱ ᱞᱟᱹᱲᱦᱟᱹᱭᱚᱜ ᱠᱟᱱᱟ ᱡᱤᱛᱟᱹᱜ ᱞᱟᱹᱜᱤᱫ, ᱩᱱᱤ ᱫᱚ ᱯᱮᱞᱮᱥᱴᱟᱭᱤᱱ, ᱟᱨ ᱢᱤᱫ ᱦᱚᱲ ᱫᱚᱭ ᱞᱟᱹᱲᱦᱟᱹᱭᱚᱜ ᱠᱟᱱᱟ ᱡᱮ ᱤᱧ ᱞᱟᱹᱲᱦᱟᱹᱭ ᱠᱟᱛᱮ ᱤᱧ ᱦᱟᱨᱟᱣ ᱞᱮᱱ ᱠᱷᱟᱡ ᱤᱧ ᱫᱚ ᱱᱚᱣᱟ ᱯᱮᱞᱮᱥᱴᱟᱭᱤᱱ ᱮᱢ ᱢᱮᱱᱟ ᱥᱮ ᱤᱥᱨᱟᱭᱮᱞ ᱮᱢ ᱢᱮᱱᱟ, ᱱᱚᱰᱮᱱᱟᱜ ᱡᱟᱭᱜᱟ ᱢᱟ ᱵᱟᱹᱧ ᱛᱟᱦᱮᱱᱟ, ᱡᱮ ᱱᱤᱭᱟᱹ ᱯᱨᱤᱛᱷᱤᱵᱤ ᱫᱷᱟᱹᱨᱛᱤ ᱠᱷᱚᱡ ᱜᱤᱧ ᱪᱟᱵᱟ ᱩᱛᱟᱹᱨᱚᱜ ᱟᱹᱧ᱾ ᱩᱱᱤ ᱫᱚ ᱦᱩᱭᱱᱟ ᱤᱦᱩᱫᱤ᱾ ᱤᱦᱩᱫᱤ ᱫᱚ ᱚᱱᱟ ᱢᱮᱱ ᱠᱟᱛᱮ ᱠᱚ ᱞᱟᱹᱲᱦᱟᱹᱭᱚᱜ ᱠᱟᱱᱟ ᱟᱨ ᱩᱱᱠᱩᱣᱟᱜ ᱜᱮ ᱵᱟᱨ ᱵᱟᱨ ᱡᱤᱛᱟᱹᱣ ᱫᱚ ᱦᱩᱭᱩᱜᱚᱜ ᱠᱟᱱᱟ᱾ ᱛᱤᱱᱟᱹᱜ ᱫᱷᱚᱢ ᱯᱮᱞᱮᱥᱴᱟᱭᱤᱱ ᱟᱨ ᱤᱥᱨᱟᱭᱮᱞ ᱛᱟᱞᱟᱨᱮ ᱞᱟᱹᱲᱦᱟᱹᱭ ᱦᱩᱭ ᱟᱠᱟᱱᱟ, ᱩᱱᱟᱹᱜ ᱫᱷᱚᱢ ᱜᱮ ᱤᱥᱨᱟᱭᱮᱞ ᱜᱮᱠᱚ ᱡᱤᱛᱟᱹᱣ ᱟᱠᱟᱱᱟ᱾ ᱛᱚ ᱱᱚᱣᱟ ᱠᱟᱛᱷᱟ ᱫᱚ ᱪᱮᱫ ᱞᱮᱠᱟ, ᱟᱯᱮ ᱚᱱᱟ ᱢᱮᱯ ᱥᱚᱸᱜᱮ ᱛᱮ ᱵᱟᱹᱧ ᱞᱟᱹᱭ ᱟᱯᱮ ᱠᱷᱟᱡ ᱵᱟᱯᱮ ᱵᱩᱡᱷᱟᱹᱣ ᱫᱟᱲᱮᱭᱟᱜᱼᱟ᱾ ᱢᱮᱯ ᱨᱮᱯᱮ ᱧᱮᱞ ᱞᱮᱠᱷᱟᱡ ᱜᱮ ᱱᱤᱭᱟᱹ ᱠᱟᱛᱷᱟ ᱨᱮᱭᱟᱜ ᱢᱟᱱᱮ ᱫᱚᱯᱮ ᱵᱩᱡᱷᱟᱹᱣ ᱫᱟᱲᱮᱭᱟᱜᱼᱟ ᱡᱮ ᱤᱥᱨᱟᱭᱮᱞ ᱫᱚ ᱪᱮᱫᱟᱜ ᱡᱮ ᱦᱟᱨᱟᱣ ᱞᱮᱱᱠᱷᱟᱡ ᱠᱚ ᱱᱤᱭᱟᱹ ᱫᱷᱟᱹᱨᱛᱤ ᱠᱷᱚᱡ ᱠᱚ ᱪᱟᱵᱟ ᱩᱛᱟᱹᱨᱚᱜᱼᱟ᱾ ᱱᱚᱰᱮ ᱟᱯᱮ ᱯᱩᱱᱭᱟ ᱯᱷᱳᱴᱳ ᱯᱮ ᱧᱮᱞ ᱧᱟᱢ ᱮᱫᱟ ᱤᱥᱨᱟᱭᱮᱞ ᱟᱨ ᱯᱮᱞᱮᱥᱴᱟᱭᱤᱱᱟᱜ᱾ ᱱᱚᱣᱟ ᱯᱩᱱᱭᱟ ᱯᱷᱳᱴᱳ ᱯᱮ ᱧᱮᱞ ᱧᱟᱢᱮᱫ ᱠᱟᱱ, ᱱᱤᱭᱟᱹ ᱯᱷᱳᱴᱳ ᱫᱚ ᱡᱟᱦᱟᱱᱟᱜ ᱜᱩᱜᱚᱞ ᱴᱟᱜ ᱠᱷᱚᱱ ᱰᱟᱣᱩᱱᱞᱳᱰ ᱟᱜ ᱯᱷᱳᱴᱳ ᱫᱚ ᱵᱟᱝ ᱠᱟᱱᱟ᱾ ᱱᱚᱣᱟ ᱯᱷᱳᱴᱳ ᱫᱚ ᱡᱮᱨᱩᱡᱟᱞᱮᱢ ᱨᱮᱭᱟᱜ ᱢᱤᱫᱴᱮᱡ ᱪᱤᱲᱤᱭᱟᱠᱷᱟᱱᱟ ᱨᱮ ᱧᱮᱞ ᱵᱟᱲᱟᱭ ᱞᱮᱠᱟᱱ ᱡᱟᱭᱜᱟ ᱨᱮ ᱫᱚᱦᱚ ᱢᱮᱱᱟᱜᱼᱟ, ᱚᱸᱰᱮ ᱠᱷᱚᱡ ᱱᱚᱣᱟ ᱯᱷᱳᱴᱳ ᱫᱚ ᱦᱟᱛᱟᱣ ᱦᱩᱭ ᱟᱠᱟᱱᱟ᱾ ᱯᱨᱚᱛᱷᱚᱢᱟᱜ ᱯᱷᱳᱴᱳ ᱨᱮᱯᱮ ᱧᱮᱞ ᱧᱟᱢᱮᱫ ᱠᱟᱱᱟ, ᱡᱟᱦᱟᱸ ᱫᱚ 1946 ᱥᱟᱞ ᱨᱮ ᱯᱮᱞᱮᱥᱴᱤᱱᱟᱜ ᱡᱟᱭᱜᱟ ᱫᱚ ᱚᱱᱮ ᱦᱟᱹᱨᱭᱟᱹᱲ ᱜᱮ ᱦᱮᱱᱟᱜ, ᱩᱱᱟᱹᱜ ᱞᱟᱹᱴᱩ ᱛᱟᱦᱮᱸ ᱠᱟᱱᱟ᱾ ᱢᱟᱱᱮ ᱯᱮᱞᱮᱥᱴᱤᱱᱟᱜ ᱡᱟᱭᱜᱟ ᱫᱚ ᱟᱹᱰᱤ ᱞᱟᱹᱴᱩ ᱛᱟᱦᱮᱸ ᱠᱟᱱᱟ, ᱢᱮᱱᱛᱮ ᱢᱮᱱᱚᱜᱼᱟ ᱡᱮ ᱯᱮᱞᱮᱥᱴᱤᱱᱟᱜ ᱡᱟᱭᱜᱟ ᱠᱟᱱ ᱜᱮᱭᱟ ᱱᱚᱣᱟ ᱫᱚ᱾ ᱟᱨ ᱚᱱᱟ ᱛᱟᱞᱟᱨᱮ ᱯᱩᱸᱰ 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 ᱧᱮᱞᱚᱜ ᱠᱟᱱ ᱯᱷᱚᱴᱟ ᱯᱷᱚᱴᱟ, ᱚᱱᱟ ᱫᱚ ᱤᱥᱨᱟᱭᱮᱞ ᱠᱟᱱᱟ ᱠᱚ ᱟᱨ ᱤᱥᱨᱟᱭᱮᱞᱟᱜ ᱡᱟᱭᱜᱟ ᱠᱟᱱᱟ᱾ ᱤᱱᱟᱹ ᱠᱚ ᱫᱚᱥᱟᱨ ᱵᱚᱪᱷᱚᱨ ᱠᱷᱟᱡ ᱜᱮ ᱩᱱᱠᱩ ᱛᱟᱞᱟᱨᱮ ᱵᱤᱵᱟᱫ ᱦᱩᱭᱱᱟ ᱟᱨ ᱞᱟᱹᱲᱦᱟᱹᱭ ᱱᱟᱠᱚ᱾ 1947 ᱥᱟᱞ ᱨᱮ ᱧᱮᱞ ᱯᱮ, ᱱᱚᱰᱮ ᱫᱚ ᱤᱥᱨᱟᱭᱮᱞ ᱟᱹᱰᱤ ᱞᱟᱹᱴᱩ ᱡᱟᱭᱜᱟᱭ ᱦᱟᱛᱟᱣ ᱠᱮᱫᱟ ᱟᱨ ᱯᱮᱞᱮᱥᱴᱟᱭᱤᱱᱟᱜ ᱯᱮ ᱵᱷᱟᱜᱽ ᱛᱮᱭ ᱵᱷᱟᱜᱮᱫ ᱠᱚᱣᱟ ᱱᱟᱦᱟᱜ᱾ ᱱᱚᱜᱼᱚᱭ ᱱᱟᱥᱮ ᱱᱟᱥᱮ ᱡᱟᱭᱜᱟᱭ ᱫᱚᱦᱚ ᱟᱠᱟᱫᱼᱟ ᱟᱨ ᱤᱥᱨᱟᱭᱮᱞ ᱠᱚ ᱤᱦᱩᱫᱤ ᱠᱚ ᱡᱟᱭᱜᱟ ᱠᱚ ᱞᱟᱹᱴᱩ ᱟᱠᱟᱫᱼᱟ᱾ ᱛᱟᱨᱯᱚᱨ ᱨᱮ ᱱᱚᱰᱮ ᱧᱮᱞ ᱛᱟᱵᱚᱱ ᱯᱮ, 1948 ᱠᱷᱚᱱ 1967 ᱵᱷᱤᱛᱨᱤ ᱨᱮ ᱤᱦᱩᱫᱤ ᱢᱟᱱᱮ ᱤᱥᱨᱟᱭᱮᱞ ᱫᱚ ᱩᱱᱟᱹᱜ ᱠᱚ ᱞᱟᱹᱲᱦᱟᱹᱭᱮᱱᱟ ᱡᱮ ᱱᱚᱜᱼᱚᱭ ᱵᱟᱨ ᱵᱷᱟᱜᱽ ᱛᱮᱠᱤᱱ ᱵᱷᱟᱜᱽ ᱦᱚᱪᱚᱭᱮᱱᱟ ᱯᱮᱞᱮᱥᱴᱟᱭᱤᱱ ᱟᱨ ᱠᱟᱹᱴᱤᱡ ᱪᱟᱵᱟᱭᱮᱱᱟ ᱠᱤᱱ, ᱯᱮᱞᱮᱥᱴᱟᱭᱤᱱ ᱠᱟᱹᱴᱤᱡ ᱪᱟᱵᱟᱭᱮᱱᱟ᱾ ᱱᱚᱰᱮ ᱠᱚ ᱧᱮᱞ ᱯᱮ, ᱵᱟᱨᱭᱟ ᱵᱷᱟᱜᱽ ᱮᱱᱟ, ᱢᱤᱫᱴᱮᱡ ᱫᱚ ᱡᱟᱦᱟᱸ ᱫᱚ ᱡᱮ ᱞᱟᱹᱴᱩ ᱢᱟᱪᱷᱟ, ᱢᱮᱱᱫᱚ ᱱᱤᱭᱟᱹ ᱫᱚ ᱯᱩᱨᱩᱵ ᱱᱟᱠᱷᱟ ᱨᱮᱭᱟᱜ ᱠᱟᱱᱟ᱾ ᱟᱨ ᱱᱚᱰᱮ ᱱᱚᱣᱟ ᱨᱮᱜᱮ ᱢᱮᱱᱟᱜᱼᱟ ᱡᱮᱨᱩᱡᱟᱞᱮᱢ ᱫᱚ, ᱟᱨ ᱵᱮᱛᱞᱮᱦᱮᱢ ᱦᱚᱸ ᱱᱚᱰᱮ ᱜᱮ ᱢᱮᱱᱟᱜᱼᱟ, ᱱᱚᱣᱟ ᱯᱮᱞᱮᱥᱴᱟᱭᱤᱱ ᱨᱮᱜᱮ ᱢᱮᱱᱟᱜᱼᱟ᱾ ᱟᱨ ᱱᱚᱜᱼᱚᱭ ᱯᱚᱪᱷᱤᱢ ᱨᱮ ᱞᱟᱛᱟᱨ ᱨᱮ ᱠᱚᱱᱟ ᱨᱮ ᱢᱤᱫᱴᱮᱡ ᱰᱮᱡ ᱰᱮᱡ, ᱚᱱᱟ ᱫᱚᱠᱚ ᱢᱮᱛᱟᱜᱼᱟ ᱜᱟᱡᱟ ᱯᱟᱴᱤ᱾ ᱱᱚᱣᱟ ᱜᱟᱡᱟ ᱯᱟᱴᱤ ᱨᱮᱫᱚ ᱦᱟᱢᱟᱥᱟᱜ ᱫᱚᱠᱷᱚᱞ ᱢᱮᱱᱟᱜᱼᱟ᱾ ᱟᱨ ᱱᱚᱣᱟ ᱦᱟᱢᱟᱥ ᱫᱚ ᱱᱩᱠᱩ USA, Israel, Europe union, Japan, ᱱᱩᱠᱩ ᱠᱚᱫᱚ ᱠᱚ ᱢᱮᱱᱫᱟ ᱦᱟᱢᱟᱥ ᱫᱚ ᱢᱤᱫᱴᱮᱱ ᱴᱮᱨᱚᱨᱤᱥᱴ ᱥᱚᱝᱜᱚᱴᱷᱚᱱ ᱠᱟᱱᱟᱭ᱾ ᱢᱮᱱᱠᱷᱟᱱ ᱮᱴᱟᱜ ᱥᱮᱫ ᱟᱨᱦᱚᱸ ᱠᱤᱪᱷᱩ ᱫᱤᱥᱚᱢ ᱫᱚᱠᱚ ᱢᱮᱱᱫᱟ ᱱᱩᱭ ᱫᱚ ᱴᱮᱨᱚᱨᱤᱥᱴ ᱥᱚᱝᱜᱚᱴᱷᱚᱱ ᱫᱚᱭ ᱵᱟᱝ ᱠᱟᱱᱟ, ᱱᱩᱭ ᱫᱚ ᱥᱚᱨᱠᱟᱨ ᱠᱟᱱ ᱜᱮᱭᱟᱭ᱾ ᱛᱚ ᱩᱱᱠᱩ ᱠᱚ ᱫᱤᱥᱚᱢ ᱫᱚ ᱪᱟᱭᱱᱟ, ᱨᱟᱥᱤᱭᱟ, ᱛᱩᱨᱠᱤ, ᱤᱨᱟᱱ, ᱱᱚᱨᱣᱮ, ᱱᱩᱠᱩ ᱫᱚ ᱱᱳ ᱴᱮᱨᱚᱨᱤᱥᱴ ᱢᱮᱱᱛᱮ ᱠᱚ ᱢᱮᱱᱫᱟ᱾ ᱱᱤᱛᱚᱜ ᱫᱚ ᱧᱮᱞ ᱛᱟᱵᱚᱱ ᱯᱮ ᱯᱩᱱᱟᱜ ᱯᱷᱳᱴᱳ, ᱡᱟᱦᱟᱸ ᱫᱚ 2012 ᱨᱮᱭᱟᱜ ᱜᱷᱚᱴᱚᱱᱟ ᱨᱮ ᱯᱮᱞᱮᱥᱛᱟᱭᱤᱱ ᱫᱚ ᱪᱟᱵᱟ ᱞᱮᱠᱟ ᱪᱟᱵᱟᱜ ᱠᱟᱱᱟ ᱟᱨ ᱰᱷᱟᱯᱠᱟ ᱰᱷᱩᱯᱠᱚ ᱦᱟᱸᱰᱮ ᱱᱟᱰᱮ ᱢᱮᱱᱟᱭᱟ, ᱪᱟᱢᱠᱟᱜ ᱪᱩᱢᱠᱟᱹᱜ ᱠᱮᱫᱮᱭᱟᱭ᱾ ᱟᱨ ᱤᱥᱨᱟᱭᱮᱞ ᱫᱚ ᱡᱟᱭᱜᱟᱭ ᱞᱟᱹᱴᱩ ᱪᱟᱵᱟ ᱠᱮᱫ ᱛᱟᱭᱟ᱾ ᱢᱟᱱᱮ ᱢᱤᱫ ᱦᱚᱲ ᱡᱩᱫᱤ ᱱᱚᱛᱮ ᱞᱟᱛᱟᱨ ᱠᱷᱚᱱ ᱪᱮᱛᱟᱱ ᱛᱮ ᱪᱟᱞᱟᱜ ᱮ ᱫᱷᱩᱨᱟᱹᱜᱼᱟ, ᱛᱟᱦᱚᱞᱮ ᱩᱱᱤ ᱪᱮᱫ ᱞᱮᱠᱟᱭ ᱪᱟᱞᱟᱜᱼᱟ? ᱡᱮ ᱤᱥᱨᱟᱭᱮᱞ ᱠᱷᱚᱱ ᱮ ᱩᱰᱩᱠ ᱠᱟᱛᱮ ᱵᱚᱞᱚᱜᱼᱟ ᱯᱮᱞᱮᱥᱛᱟᱭᱤᱱ ᱨᱮ, ᱯᱮᱞᱮᱥᱛᱟᱭᱤᱱ ᱠᱷᱚᱱ ᱮ ᱩᱰᱩᱠᱚᱜᱼᱟ ᱵᱚᱞᱚᱜᱼᱟ ᱤᱥᱨᱟᱭᱮᱞ ᱨᱮ, ᱤᱥᱨᱟᱭᱮᱞ ᱠᱷᱚᱱ ᱟᱨᱦᱚᱸ ᱱᱟᱥᱮᱭᱟᱜ ᱞᱟᱦᱟ ᱧᱚᱜ ᱞᱮᱱᱠᱷᱟᱡ ᱯᱮᱞᱮᱥᱛᱟᱭᱤᱱ ᱨᱮ, ᱟᱨᱦᱚᱸ ᱱᱟᱥᱮᱭᱟᱜ ᱞᱟᱦᱟ ᱞᱮᱱᱠᱷᱟᱡ ᱤᱥᱨᱟᱭᱮᱞ ᱨᱮ, ᱟᱨᱦᱚᱸ ᱢᱟᱱᱮ ᱦᱚᱸᱜᱼᱚ ᱱᱚᱝᱠᱟ ᱪᱟᱞᱟᱜᱼᱟ᱾ ᱢᱟᱱᱮ ᱪᱮᱫ ᱞᱮᱠᱟ? ᱢᱟᱱᱮ ᱟᱹᱰᱤ ᱟᱡᱟᱵ ᱥᱟ᱾ ᱛᱚ ᱱᱤᱭᱟᱹ ᱵᱟᱨ ᱡᱟᱦᱟᱸ ᱞᱟᱹᱲᱦᱟᱹᱭ ᱦᱩᱭᱮᱱ, ᱱᱤᱭᱟᱹ ᱵᱟᱨ ᱦᱚᱸ ᱯᱮᱞᱮᱥᱛᱟᱭᱤᱱᱟᱜ ᱜᱮ ᱦᱟᱨ ᱫᱚ ᱦᱩᱭᱩᱜᱼᱟ ᱟᱨ ᱤᱥᱨᱟᱭᱮᱞᱟᱜ ᱜᱮ ᱡᱤᱛᱟᱹᱣ ᱫᱚ ᱦᱩᱭᱩᱜᱼᱟ᱾ ᱠᱟᱨᱚᱱ ᱛᱤᱱᱟᱹᱜ ᱫᱷᱚᱢᱮ ᱞᱟᱹᱲᱦᱟᱹᱭ ᱠᱟᱱᱟ ᱤᱥᱨᱟᱭᱮᱞ, ᱩᱱᱟᱹᱜ ᱫᱷᱚᱢ ᱜᱮ ᱡᱤᱛᱟᱹᱣ ᱠᱟᱱᱟ᱾ ᱟᱨ ᱤᱥᱨᱟᱭᱮᱞᱟᱜ ᱡᱟᱦᱟᱸ ᱫᱚ ᱩᱱᱤᱭᱟᱜ ᱪᱤᱱᱛᱟᱹ ᱫᱷᱟᱨᱟ ᱫᱚ ᱢᱮᱱᱟᱜ ᱛᱟᱭᱟ ᱡᱮ ᱤᱥᱨᱟᱭᱮᱞᱟᱜ ᱥᱤᱢᱟᱹᱱᱟ ᱟᱨᱦᱚᱸ ᱟᱹᱰᱤ ᱞᱟᱹᱴᱩ ᱡᱟᱭᱜᱟ ᱛᱮ ᱢᱮᱱᱟᱜᱼᱟ, ᱡᱟᱦᱟᱸ ᱫᱚ ᱤᱨᱟᱠ ᱫᱷᱟᱹᱵᱤᱡ ᱛᱮ ᱦᱤᱡᱩᱜᱚᱜ ᱠᱟᱱᱟ, ᱡᱟᱦᱟᱸ ᱫᱚ ᱟᱢᱟᱜ ᱥᱳᱣᱫᱤ ᱟᱨᱚᱵ ᱫᱷᱟᱹᱵᱤᱡ ᱛᱮ ᱦᱤᱡᱩᱜᱚᱜ ᱠᱟᱱᱟ᱾ ᱪᱮᱫ ᱞᱮᱠᱟ ᱟᱵᱚᱣᱟᱜ ᱪᱟᱭᱱᱟ ᱨᱮ ᱱᱚᱰᱮ ᱯᱷᱟᱭᱤᱵᱷ ᱯᱷᱤᱝᱜᱟᱨ, ᱮᱭᱤᱴ ᱯᱷᱤᱝᱜᱟᱨ ᱨᱮᱭᱟᱜ ᱠᱟᱛᱷᱟ ᱢᱮᱱᱟᱜ, ᱚᱱᱮ ᱚᱱᱠᱟ ᱜᱮ ᱤᱥᱨᱟᱭᱮᱞᱟᱜ ᱴᱟᱨᱜᱮᱴ ᱦᱚᱸ᱾ ᱱᱩᱠᱩᱣᱟᱜ ᱱᱚᱣᱟ ᱞᱟᱹᱲᱦᱟᱹᱭ ᱛᱟᱞᱟᱨᱮ ᱫᱷᱚᱨᱚᱢ ᱨᱮᱭᱟᱜ ᱠᱤᱥᱟᱹ ᱟᱨ ᱫᱷᱚᱨᱚᱢ ᱨᱮᱭᱟᱜ ᱚᱫᱷᱤᱠᱟᱨ ᱪᱮᱫ ᱞᱮᱠᱟ ᱥᱚᱲᱚ ᱵᱚᱞᱚ ᱟᱠᱟᱱᱟ, ᱚᱱᱟ ᱵᱚᱱ ᱵᱟᱰᱟᱭ ᱠᱟᱜ ᱞᱮᱜᱮ᱾ ᱤᱦᱩᱫᱤ ᱠᱚᱣᱟᱜ ᱢᱤᱫᱴᱮᱱ ᱢᱚᱱᱫᱤᱨᱮᱢ ᱢᱮᱱ ᱫᱟᱲᱮᱭᱟᱜᱼᱟ, ᱡᱟᱦᱟᱸ ᱫᱚ ᱦᱟᱨ ᱦᱟᱣᱟᱭᱟᱛ ᱠᱚ ᱢᱮᱛᱟᱜ ᱠᱟᱱᱟ ᱦᱤᱵᱨᱩ ᱵᱷᱟᱥᱟ ᱛᱮ, ᱟᱨ ᱚᱱᱟ ᱨᱮᱭᱟᱜ ᱤᱝᱞᱤᱥ ᱛᱮᱢ ᱢᱮᱱ ᱞᱮᱠᱷᱟᱡ ᱫᱚ ᱴᱮᱢᱯᱮᱞ ᱢᱟᱣᱩᱱᱴ᱾ ᱛᱚ ᱱᱚᱣᱟ ᱴᱮᱢᱯᱮᱞ ᱢᱟᱣᱩᱱᱴ ᱨᱮᱜᱮ ᱤᱦᱩᱫᱤᱭᱟᱜ ᱢᱮᱱ ᱫᱚ ᱡᱮ ᱟᱠᱚᱨᱮᱱ ᱤᱥᱚᱨ ᱱᱚᱰᱮ ᱜᱮ ᱢᱟᱹᱱᱢᱤᱭ ᱛᱮᱭᱟᱨ ᱞᱮᱫ ᱠᱚᱣᱟ, ᱟᱨ ᱩᱱᱤ ᱯᱩᱭᱞᱩ ᱢᱟᱹᱱᱢᱤ ᱫᱚᱭ ᱦᱩᱭᱩᱜ ᱠᱟᱱᱟ ᱮᱰᱟᱢ᱾ ᱦᱮᱸ, ᱮᱰᱟᱢ᱾ ᱟᱨᱦᱚᱸ ᱢᱤᱫᱴᱟᱝ ᱠᱤᱥᱟᱹ ᱢᱮᱱᱟᱜ ᱛᱟᱠᱚᱣᱟ᱾ ᱩᱱᱠᱩ ᱨᱮᱱ ᱢᱤᱫᱴᱟᱝ ᱯᱟᱭᱜᱚᱢᱵᱚᱨᱮ ᱛᱟᱦᱮᱸ ᱠᱟᱱᱟ, ᱩᱱᱤ ᱫᱚ ᱟᱵᱨᱟᱦᱟᱢ᱾ ᱩᱱᱤ ᱯᱟᱭᱜᱟᱢᱵᱟᱨ ᱟᱵᱨᱟᱦᱟᱢ ᱨᱮᱱ ᱵᱟᱨᱭᱟ ᱜᱤᱫᱽᱨᱟᱹ ᱠᱤᱱ ᱛᱟᱦᱮᱸ ᱠᱟᱱᱟ, ᱤᱥᱢᱟᱭᱤᱞ ᱟᱨ ᱤᱡᱟᱠ᱾ ᱢᱤᱫ ᱥᱚᱢᱚᱭ ᱤᱥᱚᱨ ᱤᱡᱟᱠ ᱵᱚᱞᱤᱭᱮ ᱠᱷᱚᱡᱽ ᱱᱟ, ᱢᱟᱱᱮ ᱤᱡᱟᱠᱟᱜ ᱵᱚᱸᱜᱟ ᱮ ᱠᱷᱚᱡᱽ ᱱᱟ, ᱟᱨ ᱵᱚᱞᱤ ᱮᱢᱟᱭ ᱞᱟᱹᱜᱤᱫ ᱤᱥᱚᱨᱟᱜ ᱞᱟᱹᱭ ᱡᱟᱭᱜᱟ ᱨᱮ ᱥᱮᱱ ᱮᱱᱟ ᱟᱵᱨᱟᱦᱟᱢ᱾ ᱟᱨ ᱤᱡᱟᱠ ᱡᱚᱠᱷᱚᱱᱮ ᱵᱚᱞᱤᱭᱮᱭᱟ, ᱵᱚᱸᱜᱟᱭᱮᱭᱟᱭ, ᱩᱱ ᱚᱠᱛᱚ ᱜᱮ ᱢᱤᱫᱴᱟᱝ ᱯᱷᱟᱨᱤᱥᱛᱟᱭ ᱠᱳᱞ ᱠᱮᱫᱮᱭᱟ ᱤᱥᱚᱨ ᱵᱟᱵᱟ᱾ ᱯᱷᱟᱨᱤᱥᱛᱟ ᱟᱲᱮ ᱨᱮᱭ ᱧᱮᱞ ᱧᱟᱢ ᱠᱮᱫᱮᱭᱟ ᱢᱤᱫᱴᱟᱝ ᱵᱷᱮᱰᱟ᱾ ᱩᱱᱤ ᱵᱷᱮᱰᱟᱭ ᱧᱮᱞ ᱧᱟᱢ ᱠᱮᱫᱮ ᱛᱟᱭᱚᱢ, ᱤᱥᱚᱨ ᱵᱟᱵᱟᱣᱟᱜ ᱠᱟᱛᱷᱟ ᱞᱮᱠᱟᱛᱮ ᱤᱡᱟᱠ ᱵᱚᱫᱚᱞ ᱛᱮ ᱩᱱᱤ ᱵᱷᱮᱰᱟ ᱜᱮᱭ ᱵᱚᱸᱜᱟ ᱠᱮᱫᱮᱭᱟ᱾ ᱟᱨ ᱱᱚᱣᱟ ᱵᱚᱸᱜᱟ ᱥᱮ ᱵᱚᱞᱤ ᱫᱚ ᱚᱱᱟ ᱴᱮᱢᱯᱮᱞ ᱨᱮᱜᱮ ᱦᱩᱭ ᱟᱠᱟᱱᱟ᱾ ᱚᱱᱠᱟ ᱞᱮᱠᱟᱛᱮ ᱤᱦᱩᱫᱤ ᱠᱚᱣᱟᱜ ᱢᱤᱫᱴᱮᱡ ᱠᱟᱛᱷᱟ ᱦᱚᱸ ᱢᱮᱱᱟᱜ ᱛᱟᱠᱚᱣᱟ ᱡᱮ ᱤᱥᱨᱟᱭᱮᱞ ᱨᱟᱡᱟ ᱡᱟᱦᱟᱸᱭ ᱛᱟᱦᱮᱸ ᱠᱟᱱᱟ, ᱡᱟᱦᱟᱸ ᱠᱤᱝ ᱥᱩᱞᱳᱢᱟᱱ, ᱩᱱᱤ ᱫᱚ 100 ᱵᱚᱪᱷᱚᱨ ᱠᱷᱨᱤᱥᱴᱚ ᱯᱩᱨᱵᱟᱵᱫᱚ ᱞᱟᱦᱟ, ᱥᱚᱨᱤ, 100 ᱵᱚᱪᱷᱚᱨ ᱫᱚ ᱵᱟᱝ, 1000 ᱵᱚᱪᱷᱚᱨ ᱞᱟᱦᱟ ᱨᱮᱜᱮ ᱚᱸᱰᱮ ᱜᱮ ᱟᱨᱦᱚᱸ ᱢᱤᱫᱴᱮᱱ ᱢᱚᱱᱫᱤᱨ ᱮ ᱵᱮᱱᱟᱣ ᱞᱮᱫᱟ᱾ ᱛᱚ ᱚᱱᱟ ᱢᱚᱱᱫᱤᱨ ᱡᱟᱦᱟᱸᱭ ᱵᱮᱱᱟᱣ ᱞᱮᱫ ᱥᱮᱠᱮᱱᱰ ᱫᱚ, ᱚᱱᱟ ᱦᱚᱸᱠᱚ ᱨᱟᱹᱯᱩᱫ ᱠᱮᱫᱟ ᱵᱮᱵᱤᱞᱚᱱ ᱥᱚᱵᱷᱚᱛᱟ ᱨᱮᱱ ᱦᱚᱲ᱾ ᱞᱟᱹᱲᱦᱟᱹᱭ ᱨᱮᱠᱚ ᱡᱤᱛᱟᱹᱣ ᱮᱱᱟ ᱵᱮᱵᱤᱞᱚᱱ ᱥᱚᱵᱷᱚᱛᱟ ᱟᱨ ᱠᱚ ᱵᱟᱹᱲᱤᱡ ᱠᱮᱫᱟ ᱚᱱᱟ ᱢᱚᱱᱫᱤᱨ ᱦᱚᱸ᱾ ᱟᱨᱦᱚᱸ ᱟᱭᱢᱟ ᱫᱤᱱ ᱯᱚᱨᱮ ᱡᱟᱦᱟᱸ 516 ᱠᱷᱨᱤᱥᱴᱚᱯᱩᱨᱵᱚ ᱯᱩᱨᱵᱟᱵᱫᱤ ᱨᱮ ᱟᱨᱦᱚᱸ ᱞᱟᱹᱲᱦᱟᱹᱭ ᱦᱩᱭᱱᱟ ᱤᱦᱩᱫᱤ ᱠᱚ ᱛᱟᱞᱟᱨᱮ ᱟᱨᱦᱚᱸ᱾ ᱛᱚ ᱚᱸᱰᱮ ᱵᱮᱵᱤᱞᱚᱱ ᱠᱚ, ᱱᱩᱠᱩ, ᱥᱚᱨᱤ, ᱤᱦᱩᱫᱤ ᱠᱚ ᱡᱤᱛᱟᱹᱣ ᱮᱱᱟ᱾ ᱡᱤᱛᱟᱹᱣ ᱮᱱ ᱛᱟᱭᱚᱢ ᱟᱨᱦᱚᱸ ᱢᱤᱫᱴᱮᱱ ᱢᱚᱱᱫᱤᱨ ᱠᱚ ᱵᱮᱱᱟᱣ ᱠᱮᱫᱟ᱾ ᱚᱱᱟ ᱢᱚᱱᱫᱤᱨ ᱦᱚᱸ ᱟᱭᱢᱟ ᱫᱤᱱ ᱛᱟᱦᱮᱸᱭᱮᱱᱟ, ᱢᱚᱴᱟᱢᱩᱴᱤ 600 ᱵᱚᱪᱷᱚᱨ ᱞᱮᱠᱟ ᱛᱟᱦᱮᱸᱭᱮᱱᱟ᱾ ᱤᱱᱟᱹ ᱛᱟᱭᱚᱢ ᱚᱱᱟ ᱢᱚᱱᱫᱤᱨ ᱦᱚᱸᱭ ᱵᱟᱹᱲᱤᱡ ᱠᱮᱫᱟ ᱨᱳᱢ, ᱡᱟᱦᱟᱸ ᱫᱚ ᱨᱩᱥᱤ ᱵᱚᱱ ᱢᱮᱛᱟᱭ ᱠᱟᱱᱟ, ᱩᱱᱤ ᱨᱩᱥ ᱮ ᱵᱟᱹᱲᱤᱡ ᱠᱮᱫᱟ ᱚᱱᱟ ᱢᱚᱱᱫᱤᱨ ᱦᱚᱸ᱾ ᱱᱚᱣᱟ ᱡᱮᱨᱩᱥᱟᱞᱮᱢ ᱨᱮ ᱢᱩᱥᱚᱞᱢᱟᱱ ᱠᱚᱣᱟᱜ ᱪᱮᱫ ᱞᱮᱠᱟ ᱚᱫᱷᱤᱠᱟᱨ ᱢᱮᱱᱟᱜᱼᱟ ᱫᱷᱚᱨᱚᱢ ᱥᱮᱫ ᱞᱮᱠᱟᱛᱮ ᱥᱮ ᱵᱟᱝ ᱤᱛᱤᱦᱟᱥ ᱥᱮᱫ ᱞᱮᱠᱟᱛᱮ, ᱱᱚᱣᱟ ᱱᱟᱥᱮᱭᱟᱜ ᱵᱚᱱ ᱵᱟᱰᱟᱭ ᱠᱟᱜ ᱞᱮᱜᱮ᱾ ᱢᱩᱥᱞᱟᱹ ᱠᱚᱣᱟᱜ ᱫᱷᱚᱨᱚᱢ ᱥᱛᱷᱟᱱ ᱯᱮᱭᱟ ᱢᱮᱱᱟᱜᱼᱟ, ᱯᱮᱭᱟ ᱵᱷᱤᱛᱨᱤ ᱨᱮ ᱵᱟᱨᱭᱟ ᱫᱚ ᱯᱷᱮᱢᱟᱥ ᱜᱮᱭᱟ, ᱡᱚᱛᱚ ᱦᱚᱲ ᱵᱚᱱ ᱵᱟᱰᱟᱭᱟ, ᱢᱚᱠᱠᱟ ᱟᱨ ᱢᱚᱫᱤᱱᱟ᱾ ᱟᱨ ᱱᱚᱣᱟ ᱫᱚ ᱥᱳᱣᱫᱤ ᱟᱨᱚᱵ ᱨᱮ ᱱᱤᱭᱟᱹ ᱠᱤᱱ ᱵᱟᱨᱭᱟ ᱫᱚ ᱢᱮᱱᱟᱜᱼᱟ᱾ ᱛᱮᱥᱟᱨᱟᱜ ᱡᱟᱦᱟᱸ ᱯᱚᱵᱤᱛᱨᱚ ᱥᱛᱷᱟᱱ ᱦᱩᱭᱩᱜ ᱠᱟᱱ ᱛᱟᱠᱚᱣᱟ, ᱚᱱᱟ ᱫᱚ ᱦᱩᱭᱩᱜ ᱠᱟᱱᱟ ᱦᱟᱨᱟᱢ ᱟᱞ ᱥᱚᱨᱤᱯ᱾ ᱱᱤᱭᱟᱹ ᱦᱟᱨᱟᱢ ᱟᱞ ᱥᱚᱨᱤᱯ ᱡᱟᱦᱟᱸ ᱫᱚ ᱱᱚᱣᱟ ᱡᱮᱨᱩᱥᱟᱞᱮᱢ ᱨᱮ ᱢᱮᱱᱟᱜ ᱛᱟᱠᱚᱣᱟ᱾ ᱱᱚᱣᱟ ᱡᱮᱨᱩᱥᱟᱞᱮᱢ ᱨᱮ ᱢᱮᱱᱟᱜ ᱛᱟᱠᱚᱣᱟ᱾ ᱩᱱᱠᱩᱣᱟᱜ ᱠᱳᱨᱟᱱ ᱨᱮᱭᱟᱜ ᱠᱟᱛᱷᱟ ᱦᱤᱥᱟᱹᱵ ᱛᱮ ᱢᱤᱫᱴᱮᱱ ᱧᱤᱫᱟᱹ ᱫᱚ ᱟᱠᱚᱨᱮᱱ ᱯᱟᱭᱜᱟᱢᱵᱟᱨ ᱢᱚᱦᱚᱢᱢᱚᱫᱽ ᱩᱱᱤ ᱢᱤᱫᱴᱮᱱ ᱩᱰᱟᱹᱜ ᱥᱟᱫᱚᱢ ᱛᱮ ᱩᱰᱟᱹᱣ ᱦᱮᱡ ᱮᱱᱟ, ᱡᱟᱦᱟᱸ ᱫᱚ ᱢᱚᱠᱠᱟ ᱠᱷᱚᱱ ᱚᱱᱟ ᱡᱮᱨᱩᱥᱟᱞᱮᱢ ᱨᱮᱭ ᱦᱮᱡ ᱮᱱᱟ᱾ ᱟᱨ ᱡᱮᱨᱩᱥᱟᱞᱮᱢ ᱠᱷᱚᱱ ᱜᱮ ᱩᱱᱤ ᱫᱚ ᱥᱚᱨᱜᱚ ᱛᱮ, ᱦᱮᱵᱮᱱ ᱛᱮᱭ ᱪᱟᱞᱟᱣ ᱮᱱᱟ᱾ ᱟᱨ ᱚᱸᱰᱮ ᱥᱚᱨᱜᱚ ᱨᱮ ᱪᱟᱞᱟᱣ ᱠᱟᱛᱮ ᱟᱞᱞᱟ ᱴᱷᱮᱱ ᱠᱷᱚᱱ ᱠᱤᱪᱷᱩ ᱟᱫᱮᱥ ᱩᱯᱚᱫᱮᱥ ᱮ ᱧᱟᱢ ᱠᱮᱫᱟ᱾ ᱟᱨ ᱚᱱᱟ ᱟᱫᱮᱥ ᱵᱷᱤᱛᱨᱤ ᱨᱮ ᱢᱤᱫᱴᱮᱱ ᱫᱚ ᱦᱩᱭᱩᱜᱚᱜ ᱠᱟᱱᱟ ᱯᱟᱸᱪ ᱣᱟᱠᱛ ᱱᱟᱢᱟᱡᱽ ᱯᱟᱲᱦᱟᱣ᱾ ᱮᱱᱠᱷᱟᱱ ᱢᱤᱫ ᱫᱤᱱ ᱦᱤᱞᱳᱜ ᱩᱱᱤ ᱯᱟᱭᱜᱟᱢᱵᱟᱨ ᱢᱚᱦᱚᱢᱢᱚᱫᱽ ᱮ ᱜᱚᱡ ᱮᱱᱟ᱾ ᱜᱚᱡ ᱮᱱ ᱛᱟᱭᱚᱢ ᱚᱸᱰᱮᱱᱤᱡ ᱡᱟᱦᱟᱸ ᱨᱟᱡᱟᱭ ᱛᱟᱦᱮᱸ ᱠᱟᱱᱟ, ᱩᱱᱤ ᱨᱟᱡᱟ ᱫᱚ ᱚᱱᱟ ᱡᱮᱨᱩᱥᱟᱞᱮᱢ ᱮ ᱟᱠᱨᱚᱢᱚᱱ ᱠᱮᱫᱟ᱾ ᱟᱠᱨᱚᱢᱚᱱ ᱠᱮᱫ ᱠᱷᱟᱡ ᱮ ᱡᱤᱛᱟᱹᱣ ᱮᱱᱟᱭ᱾ ᱟᱨ ᱩᱱᱤ ᱨᱟᱡᱟ, ᱡᱟᱦᱟᱸᱭ ᱫᱚ ᱳᱢᱟᱨᱤᱭᱟᱛ ᱠᱷᱚᱞᱤᱯᱷᱟ, ᱩᱱᱤ ᱨᱟᱡᱟ ᱫᱚ ᱚᱸᱰᱮ ᱢᱤᱫᱴᱮᱱ ᱢᱚᱥᱡᱤᱫ ᱮ ᱛᱮᱭᱟᱨ ᱠᱮᱫᱟ᱾ ᱟᱨ ᱚᱱᱟ ᱢᱚᱥᱡᱤᱫ ᱨᱮᱭᱟᱜ ᱧᱩᱛᱩᱢ ᱜᱮ ᱦᱩᱭᱩᱜ ᱠᱟᱱᱟ ᱡᱟᱦᱟᱸ ᱫᱚ ᱟᱞ ᱟᱠᱥᱟ᱾ ᱚᱱᱟ ᱟᱞ ᱟᱠᱥᱟ ᱢᱚᱥᱡᱤᱫ ᱨᱮᱜᱮ ᱡᱟᱦᱟᱸ ᱫᱚ ᱱᱤᱛᱚᱜ ᱜᱷᱚᱴᱚᱱᱟ ᱜᱷᱚᱴᱟᱣ ᱟᱠᱟᱱ, ᱚᱸᱰᱮ ᱠᱷᱚᱡ ᱜᱮ ᱱᱚᱣᱟ ᱡᱟᱦᱟᱸ ᱫᱚ ᱜᱷᱚᱴᱚᱱᱟ ᱨᱮᱭᱟᱜ ᱥᱨᱤᱥᱴᱤ ᱫᱚ ᱮᱦᱚᱵ ᱠᱟᱱᱟ᱾ ᱡᱚᱛᱚ ᱠᱷᱚᱡ ᱯᱨᱟᱪᱤᱱ ᱥᱮ ᱡᱚᱛᱚ ᱠᱷᱚᱡ ᱢᱟᱨᱮ ᱵᱚᱱ ᱧᱮᱞ ᱞᱮᱠᱷᱟᱡ ᱤᱛᱤᱦᱟᱥ ᱥᱮᱫ ᱞᱮᱠᱟᱛᱮ, ᱛᱟᱦᱚᱞᱮ ᱫᱚ ᱤᱦᱩᱫᱤᱭᱟᱜ ᱠᱟᱱᱟ᱾ ᱡᱩᱫᱤ ᱨᱮᱦᱚᱸ ᱤᱦᱩᱫᱤ ᱥᱚᱝᱠᱷᱟ ᱥᱮᱫ ᱞᱮᱠᱟᱛᱮ ᱟᱹᱰᱤ ᱠᱚᱢᱟᱣ ᱠᱚ ᱛᱟᱦᱮᱸ ᱠᱟᱱᱟ, ᱢᱮᱱᱠᱷᱟᱱ ᱯᱨᱟᱪᱤᱱ ᱥᱮᱫ ᱞᱮᱠᱟᱛᱮ ᱫᱚ, ᱯᱨᱚᱛᱷᱚᱢ ᱥᱮᱫ ᱞᱮᱠᱟᱛᱮ ᱫᱚ ᱤᱦᱩᱫᱤᱭᱟᱜ ᱜᱮ ᱡᱟᱭᱜᱟ ᱛᱟᱦᱮᱸ ᱠᱟᱱᱟ ᱡᱮᱨᱩᱥᱟᱞᱮᱢ ᱫᱚ᱾ ᱤᱱᱟᱹ ᱯᱚᱨᱮ ᱠᱚ ᱦᱮᱡ ᱮᱱᱟ ᱠᱷᱨᱤᱥᱴᱟᱱ ᱠᱚ, ᱢᱩᱥᱚᱞᱢᱟᱱ ᱠᱚ᱾ ᱟᱨ ᱡᱟᱦᱟᱸ ᱫᱚ ᱤᱦᱩᱫᱤᱭᱟᱜ ᱛᱟᱦᱮᱸ ᱠᱟᱱ ᱡᱟᱭᱜᱟ, ᱩᱱ ᱚᱠᱛᱚ ᱨᱮ ᱡᱟᱦᱟᱸ ᱫᱚ ᱩᱱᱠᱩ ᱨᱳᱢᱟᱱ ᱠᱚ ᱦᱮᱡ ᱱᱟᱠᱚ, ᱨᱳᱢᱟᱱ ᱠᱚ ᱫᱚᱠᱷᱚᱞ ᱠᱮᱫᱟ ᱡᱮᱨᱩᱥᱟᱞᱮᱢ᱾ ᱡᱮᱨᱩᱥᱟᱞᱮᱢ ᱯᱚᱨᱮ ᱟᱨᱦᱚᱸ ᱤᱱᱟᱹ ᱛᱟᱭᱚᱢ ᱢᱩᱥᱞᱟᱹ ᱠᱚ ᱦᱟᱛᱟᱣ ᱠᱮᱫᱟ ᱚᱱᱟ ᱨᱳᱢᱟᱱ ᱴᱷᱮᱡ ᱠᱷᱚᱡ᱾ ᱨᱳᱢᱟᱱ ᱴᱷᱮᱡ ᱠᱷᱚᱡ ᱠᱷᱨᱤᱥᱴᱟᱱ ᱮ ᱦᱟᱛᱟᱣ ᱠᱮᱫᱟ ᱡᱮᱨᱩᱥᱟᱞᱮᱢ᱾ ᱟᱨᱦᱚᱸ ᱡᱮᱨᱩᱥᱟᱞᱮᱢ ᱠᱷᱨᱤᱥᱴᱟᱱ ᱴᱷᱮᱡ ᱟᱹᱰᱤ ᱟᱭᱢᱟ ᱫᱤᱱ ᱵᱟᱝ ᱛᱟᱦᱮᱸ ᱠᱟᱱᱟ᱾ ᱩᱱᱠᱩ ᱩᱱ ᱥᱚᱢᱚᱭ ᱟᱨᱦᱚᱸ ᱜᱤᱨᱡᱟᱹ ᱚᱲᱟᱜ ᱠᱚ ᱵᱮᱱᱟᱣ ᱠᱮᱫᱟ᱾ ᱟᱨᱦᱚᱸ ᱛᱟᱭᱱᱚᱢ ᱛᱮ ᱟᱨᱦᱚᱸ ᱩᱱᱠᱩ ᱠᱷᱨᱤᱥᱴᱟᱱ ᱟᱨ ᱢᱩᱥᱞᱟᱹ ᱛᱟᱞᱟᱨᱮ ᱡᱟᱦᱟᱸ ᱫᱚ ᱟᱨᱦᱚᱸ ᱡᱩᱫᱽᱫᱷᱚ ᱦᱩᱭᱱᱟ, ᱟᱨ ᱚᱱᱟ ᱡᱩᱫᱽᱫᱷᱚ ᱨᱮ ᱟᱨᱦᱚᱸ ᱢᱩᱥᱞᱟᱹᱢ ᱠᱚ ᱚᱱᱟ ᱠᱚ ᱟᱠᱚᱣᱟᱜ ᱢᱚᱥᱡᱤᱫ ᱠᱟᱱ ᱚᱱᱟ ᱦᱤᱥᱟᱹᱵ ᱛᱮᱠᱚ ᱟᱨᱦᱚᱸ ᱠᱚ ᱣᱟᱯᱟᱥ ᱠᱚ ᱨᱩᱣᱟᱹᱲ ᱠᱮᱫᱟ ᱠᱚ, ᱞᱟᱹᱲᱦᱟᱹᱭ ᱠᱟᱛᱮ ᱠᱚ ᱞᱟᱹᱲᱦᱟᱹᱭ ᱨᱩᱣᱟᱹᱲ ᱠᱮᱫᱟ ᱠᱚ ᱟᱠᱚᱣᱟᱜ ᱢᱚᱥᱡᱤᱫ᱾ ᱟᱨ ᱩᱱ ᱥᱚᱢᱚᱭ ᱜᱮ ᱚᱱᱟ ᱡᱤᱛᱟᱹᱣ ᱮᱱᱟ ᱠᱚ, ᱡᱤᱛᱟᱹᱣ ᱛᱟᱭᱚᱢ ᱜᱮ ᱚᱸᱰᱮ ᱢᱤᱫᱴᱮᱱ ᱴᱨᱟᱥᱴ ᱠᱚ ᱵᱮᱱᱟᱣ ᱠᱮᱫᱟ, ᱢᱤᱫᱴᱮᱱ ᱵᱳᱨᱰ ᱠᱚ ᱜᱚᱴᱷᱚᱱ ᱠᱮᱫᱟ ᱚᱱᱟ ᱢᱚᱥᱡᱤᱫ ᱤᱫᱤ ᱠᱟᱛᱮ ᱚᱱᱟ ᱡᱮᱨᱩᱥᱟᱞᱮᱢ ᱨᱮᱜᱮ, ᱡᱟᱦᱟᱸ ᱫᱚ ᱚᱱᱟ ᱟᱞ ᱟᱠᱥᱟ ᱦᱚᱸᱵᱚᱱ ᱢᱮᱛᱟᱜ ᱠᱟᱱ, ᱚᱸᱰᱮ ᱜᱮ ᱢᱤᱫᱴᱮᱱ ᱚᱱᱟ ᱴᱨᱟᱥᱴ ᱠᱚ ᱵᱮᱱᱟᱣ ᱠᱮᱫᱟ᱾ ᱟᱨ ᱚᱱᱟ ᱴᱨᱟᱥᱴ ᱨᱮ ᱱᱤᱭᱚᱢ ᱠᱚ ᱫᱚᱦᱚ ᱠᱟᱫᱟ ᱡᱮ ᱚᱸᱰᱮ ᱫᱚ ᱢᱩᱥᱚᱞᱢᱟᱱ ᱜᱮᱠᱚ ᱵᱚᱞᱚ ᱫᱟᱲᱮᱭᱟᱜᱼᱟ, ᱮᱴᱟᱜ ᱵᱮᱜᱚᱨ ᱢᱩᱥᱚᱞᱢᱟᱱ ᱠᱚᱫᱚ ᱵᱟᱠᱚ ᱵᱚᱞᱚ ᱫᱟᱲᱮᱭᱟᱜᱼᱟ᱾ ᱯᱮᱞᱮᱥᱛᱟᱭᱤᱱ ᱟᱨ ᱤᱥᱨᱟᱭᱮᱞᱟᱜ ᱛᱟᱞᱟᱨᱮ ᱡᱟᱦᱟᱸ ᱫᱚ ᱞᱟᱹᱲᱦᱟᱹᱭ ᱡᱩᱫᱽᱫᱷᱚ ᱪᱟᱞᱟᱜ ᱠᱟᱱ, ᱱᱚᱣᱟ ᱨᱮ ᱵᱟᱝ ᱪᱟᱵᱟ ᱨᱮᱭᱟᱜ ᱠᱟᱛᱷᱟ ᱪᱮᱫ ᱞᱮᱠᱟ, ᱟᱨᱦᱚᱸ ᱤᱦᱩᱫᱤᱭᱟᱜ ᱠᱤᱥᱟᱹ ᱦᱚᱸ ᱵᱟᱝ ᱪᱟᱵᱟᱣ ᱠᱟᱱᱟ᱾ ᱤᱦᱩᱫᱤ ᱠᱚᱣᱟᱜ ᱠᱟᱛᱷᱟ ᱨᱮ ᱢᱮᱱ ᱮᱫᱟ, ᱟᱵᱨᱟᱦᱟᱢ ᱫᱚ ᱢᱮᱥᱳᱯᱳᱴᱮᱢᱤᱭᱟ ᱨᱮᱱ ᱦᱚᱲᱮ ᱛᱟᱦᱮᱸ ᱠᱟᱱᱟ ᱟᱨ ᱢᱮᱥᱳᱯᱳᱴᱮᱢᱤᱭᱟ ᱨᱮᱜᱮ ᱛᱟᱦᱮᱸ ᱠᱟᱱᱟ᱾ ᱢᱮᱱᱠᱷᱟᱱ ᱤᱥᱚᱨᱟᱜ ᱠᱟᱛᱷᱟ ᱞᱮᱠᱟ ᱛᱮᱜᱮ ᱩᱱᱤ ᱫᱚ ᱱᱚᱰᱮᱭ ᱦᱮᱡ ᱞᱮᱱᱟ ᱟᱨ ᱩᱱ ᱚᱠᱛᱚ ᱫᱚ ᱱᱚᱣᱟ ᱫᱚᱠᱚ ᱢᱮᱛᱟᱜ ᱠᱟᱱ ᱛᱟᱦᱮᱱᱟ ᱞᱮᱱᱰ ᱚᱯᱷ ᱠᱮᱱᱚᱱ, ᱡᱟᱦᱟᱸ ᱫᱚ ᱱᱤᱛᱚᱜ ᱤᱥᱨᱟᱭᱮᱞ ᱠᱚᱵᱚᱱ ᱢᱮᱛᱟᱜ ᱠᱟᱱᱟ᱾ ᱛᱟᱦᱚᱞᱮ ᱠᱷᱟᱱ ᱤᱥᱨᱟᱭᱮᱞ ᱨᱮᱭᱟᱜ ᱧᱩᱛᱩᱢ ᱫᱚ ᱪᱤᱠᱟᱛᱮ ᱦᱩᱭᱮᱱᱟ? ᱤᱥᱨᱟᱭᱮᱞ ᱨᱮᱭᱟᱜ ᱧᱩᱛᱩᱢ ᱫᱚ ᱪᱤᱠᱟᱛᱮ ᱦᱩᱭᱮᱱᱟ, ᱚᱱᱟ ᱨᱮᱭᱟᱜ ᱱᱟᱥᱮᱭᱟᱜ ᱠᱤᱥᱟᱹ ᱵᱚᱱ ᱞᱟᱹᱭ ᱠᱟᱜ ᱞᱮᱜᱮ᱾ ᱚᱱᱟ ᱫᱚ ᱦᱩᱭᱩᱜ ᱠᱟᱱᱟ, ᱤᱦᱩᱫᱤ ᱠᱚᱣᱟᱜ ᱫᱷᱚᱨᱢᱚ ᱜᱨᱚᱱᱛᱷᱚ ᱦᱤᱥᱟᱹᱵ ᱛᱮ ᱤᱥᱚᱨ ᱵᱟᱵᱟ ᱫᱚ ᱟᱵᱨᱟᱦᱟᱢᱮ ᱢᱮᱛᱟᱣᱟᱫᱮᱭᱟ ᱡᱮ ᱱᱚᱰᱮ ᱫᱚ ᱟᱵᱨᱟᱦᱟᱢ ᱨᱮᱱ ᱜᱤᱫᱽᱨᱟᱹ ᱜᱮ ᱱᱚᱣᱟ ᱤᱥᱨᱟᱭᱮᱞ ᱨᱮᱫᱚ, ᱢᱮᱱᱫᱚ ᱞᱮᱱᱰ ᱚᱯᱷ ᱠᱮᱱᱚᱱ ᱨᱮᱫᱚ ᱠᱚ ᱨᱟᱡᱟ᱾ ᱛᱟᱦᱚᱞᱮ ᱠᱷᱟᱡ ᱫᱚ ᱟᱵᱨᱟᱦᱟᱢ ᱨᱮᱱ ᱜᱤᱫᱽᱨᱟᱹᱣᱟᱜ ᱧᱩᱛᱩᱢ ᱫᱚ ᱦᱩᱭᱩᱜᱚᱜ ᱠᱟᱱᱟ ᱤᱡᱟᱠ, ᱟᱨ ᱤᱡᱟᱠ ᱨᱮᱱ ᱜᱤᱫᱽᱨᱟᱹᱣᱟᱜ ᱧᱩᱛᱩᱢ ᱫᱚ ᱦᱩᱭᱩᱜ ᱠᱟᱱᱟ ᱡᱟᱠᱚᱵ, ᱟᱨ ᱡᱟᱠᱚᱵᱟᱜ ᱟᱨ ᱢᱤᱫᱴᱟᱝ ᱧᱩᱛᱩᱢ ᱫᱚ ᱦᱩᱭᱩᱜ ᱠᱟᱱᱟ ᱤᱥᱨᱟᱭᱮᱞ᱾ ᱛᱟᱦᱚᱞᱮ ᱱᱩᱭ ᱤᱥᱨᱟᱭᱮᱞ ᱨᱮᱱ ᱜᱮ 12ᱴᱤ ᱜᱤᱫᱽᱨᱟᱹ ᱠᱚ ᱛᱟᱦᱮᱸ ᱠᱟᱱᱟ, ᱟᱨ ᱱᱩᱠᱩ 12ᱴᱤ ᱜᱤᱫᱽᱨᱟᱹ ᱴᱷᱮᱡ ᱠᱷᱚᱡ ᱜᱮ ᱤᱥᱨᱟᱭᱮᱞ ᱨᱮᱭᱟᱜ ᱵᱤᱥᱛᱟᱨ ᱥᱮ ᱤᱥᱨᱟᱭᱮᱞ ᱨᱮᱭᱟᱜ ᱯᱟᱥᱱᱟᱣ, ᱱᱩᱠᱩ ᱤᱦᱩᱫᱤ ᱠᱚᱣᱟᱜ ᱟᱠᱚᱣᱟᱜ ᱵᱚᱝᱥᱚ ᱵᱤᱥᱛᱟᱨ ᱞᱟᱹᱜᱤᱫ, ᱟᱠᱚᱣᱟᱜ ᱯᱟᱥᱱᱟᱣ ᱞᱟᱹᱜᱤᱫ ᱠᱚ ᱠᱩᱨᱩᱢᱩᱴᱩ ᱠᱮᱫᱟ᱾ ᱟᱨ ᱚᱱᱟ ᱞᱟᱹᱜᱤᱫ ᱛᱮᱜᱮ ᱮᱰᱩᱠᱮᱥᱚᱱ ᱥᱮ ᱚᱞᱚᱜ ᱯᱟᱲᱦᱟᱜ ᱠᱚ ᱰᱷᱮᱨ ᱠᱮᱫᱟ ᱠᱚ, ᱴᱮᱠᱱᱳᱞᱚᱡᱤ ᱠᱚ ᱡᱟᱦᱟᱸ ᱟᱯᱱᱟᱨ ᱠᱮᱫᱟ ᱠᱚ, ᱰᱮᱵᱷᱞᱚᱯ ᱥᱮᱫ ᱠᱚ ᱞᱟᱦᱟᱭᱮᱱᱟ ᱠᱚ, ᱢᱤᱥᱟᱭᱤᱞ ᱵᱮᱱᱟᱣ ᱠᱚ ᱫᱷᱩᱨᱟᱹᱣ ᱮᱱᱟ ᱠᱚ, ᱵᱟᱱᱫᱩᱠ ᱜᱩᱞᱤ ᱵᱟᱨᱩᱫ ᱱᱚᱝᱠᱟᱱᱟᱜ, ᱡᱟᱛᱮ ᱚᱠᱟ ᱠᱚ ᱪᱮᱫ ᱠᱚ ᱡᱤᱱᱤᱥ ᱦᱟᱛᱟᱣ ᱞᱮᱠᱷᱟᱡ, ᱫᱚᱦᱚ ᱞᱮᱠᱷᱟᱡ, ᱠᱩᱨᱩᱢᱩᱴᱩ ᱞᱮᱠᱷᱟᱡ ᱟᱨ ᱯᱟᱹᱨᱩᱠᱷᱤᱭᱟᱹ ᱵᱮᱱᱟᱣ ᱞᱮᱱᱠᱷᱟᱡ ᱡᱮ ᱢᱤᱫᱴᱮᱱ ᱫᱤᱥᱚᱢ ᱨᱮᱱ ᱦᱚᱲ ᱵᱚᱱ ᱵᱷᱟᱜᱟᱣ ᱫᱟᱲᱮᱭᱟᱠᱚᱣᱟ, ᱢᱤᱞᱤᱴᱟᱨᱤ ᱯᱷᱳᱨᱥ ᱱᱚᱝᱠᱟ ᱠᱚ ᱫᱚᱦᱚ ᱠᱮᱫ ᱠᱚᱣᱟ᱾ ᱟᱨ ᱡᱟᱦᱟᱸ ᱫᱚ ᱢᱤᱫᱴᱮᱱ ᱱᱚᱣᱟ ᱢᱮᱱᱟᱜᱼᱟ ᱡᱮ ᱠᱟᱹᱱᱩᱱ ᱠᱚ ᱛᱮᱭᱟᱨ ᱠᱟᱫᱟ ᱤᱥᱨᱟᱭᱮᱞ ᱵᱟᱞᱟ ᱱᱤᱛᱚᱜᱟᱜ, ᱡᱟᱦᱟᱸ ᱫᱚ 1948 ᱯᱚᱨᱮ ᱥᱟᱫᱷᱤᱱ ᱠᱚ ᱧᱟᱢ ᱠᱮᱫᱟ ᱠᱚ ᱱᱩᱠᱩ ᱤᱥᱨᱟᱭᱮᱞ᱾ ᱟᱨ ᱩᱱ ᱚᱠᱛᱚ ᱜᱮ ᱩᱱᱠᱩ ᱠᱟᱹᱱᱩᱱ ᱠᱚ ᱵᱮᱱᱟᱣ ᱠᱮᱫᱟ ᱡᱮ ᱤᱥᱨᱟᱭᱮᱞ ᱜᱮ ᱩᱱᱠᱩ ᱫᱚ ᱢᱤᱞᱤᱴᱟᱨᱤ ᱠᱚ ᱫᱚᱦᱚ ᱫᱟᱲᱮᱭᱟᱜᱼᱟ ᱠᱚ, ᱵᱟᱱᱫᱩᱠ ᱠᱚ ᱫᱚᱦᱚ ᱫᱟᱲᱮᱭᱟᱜᱼᱟ, ᱜᱳᱞᱟ ᱵᱟᱨᱩᱫ ᱠᱚ ᱫᱚᱦᱚ ᱫᱟᱲᱮᱭᱟᱜᱼᱟ ᱠᱚ, ᱢᱤᱥᱟᱭᱤᱞ ᱠᱚ ᱫᱚᱦᱚ ᱫᱟᱲᱮᱭᱟᱜᱼᱟ, ᱢᱮᱱᱠᱷᱟᱱ ᱯᱮᱞᱮᱥᱛᱟᱭᱤᱱ ᱫᱚ ᱱᱚᱣᱟ ᱠᱚᱫᱚ ᱵᱟᱠᱚ ᱵᱮᱱᱟᱣ ᱫᱟᱲᱮᱭᱟᱜᱼᱟ᱾ ᱛᱟᱦᱚᱞᱮ ᱢᱤᱫ ᱠᱟᱛᱷᱟ ᱛᱮᱵᱚᱱ ᱢᱮᱱ ᱠᱷᱟᱱ ᱯᱮᱞᱮᱥᱛᱟᱭᱤᱱ ᱴᱷᱮᱱ ᱫᱚ ᱡᱟᱦᱟᱱᱟᱜ ᱦᱟᱹᱛᱭᱟᱹᱨ ᱢᱮᱱᱛᱮ ᱫᱚ ᱴᱷᱮᱸᱜᱟ ᱟᱨ ᱫᱷᱤᱨᱤ ᱜᱮ ᱢᱮᱱᱟᱜᱼᱟ, ᱱᱤᱭᱟᱹ ᱪᱷᱟᱲᱟ ᱡᱟᱦᱟᱱᱟᱜ ᱦᱟᱹᱛᱭᱟᱹᱨ ᱫᱚ ᱵᱟᱹᱱᱩᱜ ᱛᱟᱠᱚᱣᱟ᱾ ᱚᱱᱟᱛᱮ ᱛᱤᱱᱟᱹᱜ ᱫᱷᱚᱢ ᱞᱟᱹᱲᱦᱟᱹᱭ ᱦᱩᱭ ᱟᱠᱟᱱᱟ, ᱩᱱᱟᱹᱜ ᱫᱷᱚᱢ ᱜᱮ ᱤᱥᱨᱟᱭᱮᱞ ᱜᱮᱠᱚ ᱡᱤᱛᱟᱹᱣ ᱟᱠᱟᱱᱟ᱾ ᱟᱨ ᱚᱱᱠᱟ ᱞᱮᱠᱟᱛᱮ ᱡᱤᱛᱟᱹᱜ ᱨᱮᱭᱟᱜ ᱱᱤᱭᱟᱹ ᱵᱟᱨ ᱦᱚᱸ ᱤᱥᱨᱟᱭᱮᱞ ᱜᱮᱠᱚ ᱡᱤᱛᱟᱹᱜᱼᱟ, ᱪᱮᱫᱟᱜ ᱥᱮ ᱩᱱᱠᱩ ᱴᱷᱮᱱ ᱢᱟ ᱡᱚᱛᱚ ᱞᱮᱠᱟᱱᱟᱜ ᱢᱤᱞᱤᱴᱟᱨᱤ ᱯᱷᱳᱨᱥ ᱢᱮᱱᱟᱜ ᱠᱚ ᱛᱟᱠᱚᱣᱟ ᱟᱨ ᱡᱚᱛᱚ ᱞᱮᱠᱟᱱᱟᱜ ᱢᱤᱥᱟᱭᱤᱞ ᱢᱮᱱᱟᱜ ᱛᱟᱠᱚᱣᱟ᱾ ᱫᱷᱚᱨᱚᱢ ᱥᱮᱫ ᱞᱮᱠᱟᱛᱮ ᱥᱮ ᱵᱟᱝ ᱤᱛᱤᱦᱟᱥ ᱥᱮᱫ ᱞᱮᱠᱟᱛᱮ ᱵᱚᱱ ᱵᱟᱰᱟᱭ ᱠᱮᱫᱟ ᱵᱚᱱ ᱡᱮ ᱱᱚᱣᱟ ᱡᱮᱨᱩᱥᱟᱞᱮᱢ ᱨᱮ ᱡᱟᱦᱟᱸ ᱫᱚ ᱚᱱᱮ 35 ᱮᱠᱚᱨ ᱡᱚᱢᱤᱧ ᱞᱟᱹᱭ ᱞᱮᱫ, ᱚᱱᱟ 35 ᱮᱠᱚᱨ ᱵᱷᱤᱛᱨᱤ ᱨᱮᱜᱮ ᱢᱮᱱᱟᱜᱼᱟ ᱱᱩᱠᱩ ᱤᱦᱩᱫᱤ ᱠᱚᱣᱟᱜ ᱯᱚᱵᱤᱛᱨᱚ ᱫᱷᱚᱨᱢᱚ ᱥᱛᱷᱟᱱ ᱦᱚᱸ, ᱢᱩᱥᱚᱞᱢᱟᱱ ᱠᱚᱣᱟᱜ ᱯᱚᱵᱤᱛᱨᱚ ᱫᱷᱚᱨᱢᱚ ᱥᱛᱷᱟᱱ ᱦᱚᱸ ᱟᱨ ᱤᱥᱟᱹᱭ ᱠᱚᱣᱟᱜ ᱯᱚᱵᱤᱛᱨᱚ ᱫᱷᱚᱨᱢᱚ ᱥᱛᱷᱟᱱ ᱦᱚᱸ ᱢᱮᱱᱟᱜ ᱛᱟᱠᱚᱣᱟ᱾ ᱛᱚ ᱱᱚᱣᱟ ᱫᱚ ᱚᱱᱟ 35 ᱮᱠᱚᱨ ᱵᱷᱤᱛᱨᱤ ᱨᱮᱜᱮ ᱢᱮᱱᱟᱜ ᱛᱟᱠᱚᱣᱟ᱾ ᱛᱚ ᱚᱱᱠᱟ ᱞᱮᱠᱟᱛᱮ ᱱᱩᱠᱩ ᱡᱚᱛᱚ ᱦᱚᱲ ᱠᱚ ᱢᱮᱱᱫᱟ ᱡᱮ ᱱᱚᱣᱟ ᱫᱚ ᱟᱞᱮᱭᱟᱜ ᱢᱟᱨᱮ ᱦᱟᱯᱲᱟᱢ ᱠᱚ ᱠᱷᱚᱱᱟᱜ ᱡᱟᱭᱜᱟ ᱠᱟᱱ ᱛᱟᱞᱮᱭᱟ ᱟᱨ ᱱᱚᱣᱟ ᱫᱚ ᱟᱞᱮ ᱫᱚ ᱵᱟᱞᱮ ᱟᱲᱟᱜᱟ᱾ ᱡᱮᱨᱩᱡᱟᱞᱮᱢ ᱛᱟᱞᱟ ᱨᱮᱫᱚ ᱱᱚᱝᱠᱟ ᱜᱮ ᱟᱹᱰᱤ ᱟᱭᱢᱟ ᱱᱟᱹᱲᱡᱟᱹᱲ ᱢᱮᱱᱟᱜᱼᱟ, ᱡᱟᱦᱟᱸ ᱫᱚ ᱥᱚᱢᱚᱥᱥᱟ ᱵᱟᱝ ᱪᱟᱵᱟᱜ ᱠᱟᱱᱟ ᱟᱨ ᱥᱚᱢᱟᱫᱷᱟᱱ ᱵᱟᱝ ᱦᱩᱭᱩᱜᱚᱜ ᱠᱟᱱᱟ᱾ ᱚᱱᱠᱟ ᱞᱮᱠᱟᱛᱮ ᱤᱥᱨᱟᱭᱮᱞ ᱠᱚᱫᱚ ᱟᱹᱰᱤ ᱥᱩᱵᱤᱫᱷᱟ ᱠᱚ ᱧᱟᱢ ᱫᱟᱠᱚ, ᱱᱚᱛᱮ ᱱᱩᱠᱩ ᱯᱮᱞᱮᱥᱛᱟᱭᱤᱱ ᱠᱚᱠᱚ ᱩᱥᱠᱟᱹᱣᱮᱫ ᱠᱚᱣᱟ ᱟᱨ ᱱᱟᱥᱮᱭᱟᱜ ᱞᱟᱹᱲᱦᱟᱹᱭ ᱡᱷᱟᱜᱽᱲᱟ ᱨᱮᱭᱟᱜ ᱥᱩᱥᱤ ᱠᱚ ᱵᱮᱱᱟᱣ ᱫᱟᱠᱚ ᱟᱨ ᱠᱚ ᱞᱟᱹᱲᱦᱟᱹᱭᱚᱜ ᱠᱟᱱᱟ ᱟᱨ ᱤᱥᱨᱟᱭᱮᱞ ᱫᱚᱠᱚ ᱯᱮᱞᱮᱥᱛᱟᱭᱤᱱ ᱠᱚ ᱫᱚᱠᱷᱚᱞ ᱤᱫᱤᱭᱮᱫᱟ ᱟᱨ ᱚᱱᱠᱟ ᱛᱮᱜᱮ ᱯᱮᱞᱮᱥᱛᱟᱭᱤᱱ ᱫᱚᱠᱚ ᱪᱟᱵᱟ ᱞᱮᱠᱟ ᱠᱚ ᱪᱟᱵᱟᱣ ᱠᱟᱫᱟ᱾ ᱟᱨ ᱤᱥᱨᱟᱭᱮᱞᱟᱜ ᱴᱟᱨᱜᱮᱴ ᱠᱟᱱ ᱜᱮᱭᱟ ᱚᱱᱟ ᱡᱮ ᱯᱮᱞᱮᱥᱛᱟᱭᱤᱱ ᱠᱚ ᱪᱟᱵᱟᱭᱟ, ᱟᱫᱚ ᱵᱟᱨᱦᱮ ᱥᱮᱫ ᱟᱨᱦᱚᱸ ᱠᱚ ᱡᱟᱭᱜᱟ ᱠᱚ ᱫᱚᱠᱷᱚᱞᱟᱠᱚ᱾ ᱢᱟᱱᱮ ᱱᱚᱰᱮᱱᱟᱜ ᱠᱤᱥᱟᱹ ᱫᱚ ᱢᱮᱱ ᱫᱟᱲᱮᱭᱟᱜᱼᱟ ᱟᱵᱚ ᱵᱷᱟᱨᱚᱛ ᱫᱤᱥᱚᱢ ᱨᱮ ᱡᱟᱦᱟᱸ ᱫᱚ ᱟᱵᱚᱣᱟᱜ ᱱᱚᱣᱟ ᱨᱟᱢ ᱢᱚᱱᱫᱤᱨ ᱟᱨ ᱵᱟᱵᱨᱤ ᱢᱚᱥᱡᱤᱫ ᱱᱤᱭᱮ ᱡᱟᱦᱟᱸ ᱜᱷᱚᱴᱚᱱᱟ ᱠᱟᱱᱟ, ᱥᱮᱢ ᱜᱷᱚᱴᱚᱱᱟ ᱠᱟᱱ ᱜᱮᱭᱟ ᱚᱸᱰᱮᱱᱟᱜ ᱦᱚᱸ, ᱚᱱᱠᱟ ᱜᱮᱯᱮ ᱵᱩᱡᱷᱟᱹᱣ ᱫᱟᱲᱮᱭᱟᱜᱼᱟ᱾ ᱱᱤᱛᱚᱜ ᱫᱚᱵᱚ ᱪᱟᱞᱟᱣ ᱞᱮᱱᱜᱮ ᱤᱥᱨᱟᱭᱮᱞ ᱥᱟᱹᱫᱷᱤᱱ ᱨᱮᱭᱟᱜ ᱧᱟᱢ ᱠᱮᱫ ᱚᱱᱟ ᱚᱠᱛᱚ ᱨᱮᱵᱚᱱ ᱪᱟᱞᱟᱣ ᱞᱮᱱᱜᱮ, ᱡᱟᱦᱟᱸ ᱫᱚ 1948 ᱥᱟᱞ ᱨᱮ ᱤᱥᱨᱟᱭᱮᱞ ᱟᱨ ᱯᱮᱞᱮᱥᱛᱟᱭᱤᱱ ᱦᱟᱹᱴᱤᱧ ᱠᱟᱛᱮ ᱥᱟᱹᱫᱷᱤᱱ ᱠᱤᱱ ᱧᱟᱢ ᱠᱮᱫᱟ᱾ ᱢᱟᱲᱟᱝ ᱢᱟ ᱯᱮᱞᱮᱥᱛᱟᱭᱤᱱ ᱜᱮ ᱛᱟᱦᱮᱸ ᱠᱟᱱᱟ ᱯᱩᱨᱟᱹ᱾ ᱛᱚ ᱤᱥᱨᱟᱭᱮᱞ ᱠᱚ ᱤᱦᱩᱫᱤ ᱠᱚᱠᱚ ᱢᱮᱱ ᱠᱮᱫᱟ ᱠᱚ ᱡᱮ ᱟᱞᱮ ᱫᱚ ᱱᱚᱰᱮ ᱜᱮᱞᱮ ᱛᱟᱦᱮᱱᱟ᱾ ᱟᱨ ᱱᱚᱣᱟ ᱨᱮᱱ ᱠᱟᱨᱩᱠᱟᱨᱡᱚ ᱫᱚ ᱦᱩᱭᱩᱜᱚᱜ ᱠᱟᱱᱟ ᱦᱟᱸᱜ ᱵᱨᱤᱴᱮᱱ, ᱡᱟᱦᱟᱸ ᱫᱚ ᱟᱵᱚᱣᱟᱜ ᱵᱷᱟᱨᱚᱛ ᱫᱤᱥᱚᱢ ᱯᱨᱟᱭ 200 ᱵᱚᱪᱷᱚᱨᱮ ᱨᱟᱡᱽ ᱞᱮᱫᱟ᱾ ᱩᱱᱤ ᱜᱮ ᱱᱟᱦᱟᱜ ᱱᱚᱰᱮ ᱦᱚᱸᱭ ᱥᱟᱹᱫᱷᱤᱱᱮᱫ ᱠᱟᱱᱟ᱾ ᱟᱵᱚ ᱵᱚᱱ ᱧᱟᱢ ᱠᱮᱫᱟ 1947 ᱨᱮ, ᱩᱱᱠᱩ ᱠᱚ ᱧᱟᱢ ᱮᱫᱟ 1948 ᱨᱮ᱾ ᱛᱚ ᱱᱚᱰᱮ ᱠᱚ ᱤᱦᱩᱫᱤ ᱠᱚᱠᱚ ᱢᱮᱱᱫᱟ ᱟᱞᱮ ᱫᱚ ᱮᱴᱟᱜ ᱥᱮᱫ ᱵᱟᱞᱮ ᱪᱟᱞᱟᱜᱼᱟ, ᱟᱨ ᱯᱮᱞᱮᱥᱛᱟᱭᱤᱱ ᱠᱚᱫᱚ ᱠᱚ ᱢᱮᱱᱫᱟ ᱤᱦᱩᱫᱤ ᱫᱚ ᱮᱴᱟᱜ ᱨᱮᱠᱚ ᱪᱟᱞᱟᱣ ᱦᱚᱪᱚᱣᱟᱱ ᱢᱟ᱾ ᱤᱥᱨᱟᱭᱮᱞ ᱠᱚ ᱢᱮᱱ ᱠᱮᱫᱟ, ᱟᱞᱮ ᱫᱚ ᱮᱴᱟᱜ ᱨᱮᱫᱚ ᱵᱟᱞᱮ ᱪᱟᱞᱟᱜᱼᱟ, ᱟᱞᱮᱭᱟᱜ ᱵᱚᱝᱥᱚᱡᱽ ᱫᱚ ᱱᱚᱰᱮ ᱜᱮ ᱢᱮᱱᱟᱜᱼᱟ, ᱟᱞᱮᱨᱮᱱ ᱢᱟᱨᱮ ᱦᱟᱯᱲᱟᱢ ᱠᱚ ᱱᱚᱰᱮ ᱜᱮ ᱢᱮᱱᱟᱜ ᱠᱚ ᱛᱟᱠᱚᱣᱟ ᱟᱨ ᱱᱚᱣᱟ ᱠᱟᱱ ᱛᱟᱞᱮᱭᱟ ᱜᱮ ᱟᱞᱮᱭᱟᱜ ᱡᱟᱭᱜᱟ, ᱟᱨ ᱮᱴᱟᱜ ᱨᱮᱫᱚ ᱵᱟᱞᱮ ᱪᱟᱞᱟᱜᱼᱟ᱾ ᱚᱱᱠᱟ ᱞᱮᱠᱟᱛᱮ ᱟᱯᱮ ᱯᱮ ᱧᱮᱞ ᱠᱮᱫ ᱜᱮᱭᱟ ᱚᱱᱟ ᱢᱮᱯ ᱨᱮ, ᱱᱚᱜᱼᱚᱭ ᱯᱮ ᱧᱮᱞᱮᱫ ᱠᱟᱱᱟ ᱡᱮ ᱠᱟᱹᱴᱤᱡ ᱠᱟᱹᱴᱤᱡ ᱰᱮᱡ ᱰᱮᱡ ᱡᱟᱭᱜᱟ ᱨᱮ ᱤᱦᱩᱫᱤ ᱠᱚ ᱮᱢᱟᱜ ᱠᱚᱣᱟ ᱠᱚ᱾ ᱠᱤᱥᱟᱹ ᱦᱤᱥᱟᱹᱵ ᱛᱮᱯᱮ ᱢᱮᱱ ᱞᱮᱠᱷᱟᱱ ᱚᱱᱮ 12 ᱡᱚᱱ ᱛᱮᱠᱚ ᱮᱦᱚᱵ ᱠᱮᱫᱟ ᱠᱚ ᱱᱚᱣᱟ ᱤᱦᱩᱫᱤ ᱠᱚᱣᱟᱜ ᱞᱟᱹᱲᱦᱟᱹᱭ ᱫᱚ, ᱩᱱᱠᱩᱣᱟᱜ ᱫᱷᱚᱨᱢᱚ ᱦᱤᱥᱟᱹᱵ ᱛᱮ ᱧᱮᱞᱚᱜ ᱠᱟᱱᱟ᱾ ᱚᱱᱠᱟ ᱞᱮᱠᱟᱛᱮ ᱵᱟᱨᱭᱟ ᱫᱤᱥᱚᱢ ᱵᱮᱱᱟᱣ ᱮᱱᱟ, ᱢᱤᱫᱴᱮᱡ ᱤᱥᱨᱟᱭᱮᱞ ᱟᱨ ᱢᱤᱫᱴᱮᱡ ᱯᱮᱞᱮᱥᱛᱟᱭᱤᱱ᱾ ᱯᱮᱞᱮᱥᱛᱟᱭᱤᱱ ᱫᱚ ᱰᱷᱮᱨ ᱜᱮ ᱡᱟᱭᱜᱟ ᱠᱚ ᱮᱢᱟᱜ ᱠᱚᱣᱟ ᱟᱨ ᱤᱥᱨᱟᱭᱮᱞ ᱫᱚ ᱠᱟᱹᱴᱤᱡ ᱧᱚᱜ ᱜᱮ ᱡᱟᱭᱜᱟ ᱠᱚ ᱧᱟᱢ ᱠᱮᱫᱟ, ᱠᱚᱢᱟᱣ ᱧᱚᱜ ᱜᱮ᱾ ᱟᱨ ᱠᱤᱪᱷᱩ ᱡᱟᱦᱟᱸ ᱫᱚ ᱡᱮᱨᱩᱥᱟᱞᱮᱢ ᱛᱟᱦᱮᱸᱭᱮᱱᱟ, ᱡᱮᱨᱩᱥᱟᱞᱮᱢ ᱫᱚ UNO, ᱡᱟᱦᱟᱸ ᱫᱚ ᱤᱱᱴᱟᱨᱱᱮᱥᱱᱟᱞ ᱢᱤᱫᱴᱮᱱ ᱥᱚᱝᱥᱛᱷᱟ ᱢᱮᱱᱟᱜᱼᱟ, ᱚᱱᱟ ᱥᱚᱝᱥᱛᱷᱟ ᱠᱚ ᱨᱮᱭᱟᱜ ᱫᱟᱭᱤᱛᱛᱚᱭ ᱦᱟᱛᱟᱣ ᱠᱮᱫᱟ, ᱡᱮᱨᱩᱥᱟᱞᱮᱢ ᱨᱮᱭᱟᱜ ᱫᱟᱭᱤᱛᱛᱚ ᱫᱚ᱾ ᱟᱨ ᱩᱱᱤᱜᱮ ᱱᱤᱛᱚᱜ ᱦᱚᱸᱭ ᱧᱮᱞ ᱫᱮᱠᱷᱵᱷᱟᱞᱮᱫ ᱠᱟᱱᱟᱭ᱾ ᱡᱮᱨᱩᱥᱟᱞᱮᱢ ᱠᱷᱚᱱ ᱯᱩᱨᱩᱵ ᱱᱟᱠᱷᱟ ᱨᱮ ᱢᱤᱫᱴᱮᱱ ᱥᱮᱠ ᱡᱟᱭᱜᱟ ᱧᱩᱛᱩᱢᱟᱱ ᱡᱟᱭᱜᱟ ᱢᱮᱱᱟᱜᱼᱟ᱾ ᱚᱸᱰᱮ ᱫᱚ ᱤᱦᱩᱫᱤ ᱨᱮᱱ ᱵᱟᱨᱭᱟ ᱴᱨᱟᱥᱴ ᱟᱨᱚᱵᱤᱭᱟᱱ ᱴᱷᱮᱱ ᱠᱷᱚᱱ ᱡᱟᱭᱜᱟ ᱠᱤᱱ ᱠᱤᱨᱤᱧ ᱞᱮᱫᱟ᱾ ᱤᱱᱟᱹ ᱛᱟᱭᱚᱢ ᱤᱥᱨᱟᱭᱮᱞ ᱯᱮᱞᱮᱥᱛᱟᱭᱤᱱ ᱥᱟᱫᱷᱤᱱᱚᱛᱟ ᱠᱚ ᱧᱟᱢ ᱠᱮᱫᱟ ᱟᱨ ᱚᱱᱟ ᱥᱟᱫᱷᱤᱱᱚᱛᱟ ᱨᱮ 1948 ᱨᱮ ᱡᱟᱦᱟᱸ ᱫᱚ ᱞᱟᱹᱲᱦᱟᱹᱭ ᱦᱩᱭᱱᱟ, ᱚᱱᱟ ᱞᱟᱹᱲᱦᱟᱹᱭ ᱨᱮ ᱡᱚᱨᱰᱟᱱ ᱫᱚ ᱯᱩᱨᱵᱚ ᱡᱮᱨᱩᱥᱟᱞᱮᱢ, ᱡᱟᱦᱟᱸ ᱫᱚ ᱚᱱᱟ ᱥᱮᱠ ᱡᱟᱭᱜᱟ ᱦᱚᱸᱭ ᱫᱚᱠᱷᱚᱞ ᱠᱮᱫᱟ᱾ ᱡᱚᱨᱰᱟᱱ ᱫᱚ ᱫᱚᱠᱷᱚᱞ ᱠᱮᱫ ᱛᱟᱭᱚᱢ ᱚᱸᱰᱮ ᱵᱤᱞᱰᱤᱝ ᱠᱚ, ᱚᱲᱟᱜ ᱠᱚ ᱵᱮᱱᱟᱣ ᱫᱷᱩᱨᱟᱹᱣ ᱮᱱᱟ᱾ ᱟᱨ ᱚᱸᱰᱮ ᱫᱚ ᱩᱱᱠᱩ ᱠᱚ ᱛᱟᱦᱮᱸ ᱠᱟᱱᱟ ᱡᱟᱦᱟᱸ ᱯᱮᱞᱮᱥᱛᱟᱭᱤᱱ ᱫᱚ 1948 ᱨᱮ ᱤᱥᱨᱟᱭᱮᱞ ᱠᱷᱚᱱ ᱫᱟᱹᱲ ᱠᱟᱛᱮ ᱥᱚᱨᱚᱱᱟᱨᱛᱷᱤ ᱦᱤᱥᱟᱹᱵ ᱛᱮ ᱚᱱᱟ ᱥᱮᱠ ᱡᱟᱭᱜᱟ, ᱢᱮᱱᱫᱚ ᱡᱮᱨᱩᱥᱟᱞᱮᱢ ᱨᱮᱭᱟᱜ ᱯᱩᱨᱵᱚ ᱥᱟᱭᱤᱰ ᱨᱮ ᱡᱟᱦᱟᱸ ᱛᱟᱦᱮᱸ ᱠᱟᱱ, ᱚᱸᱰᱮ ᱜᱮ ᱠᱚ ᱚᱲᱟᱜ ᱠᱚ ᱵᱮᱱᱟᱣ ᱞᱮᱫᱟ᱾ ᱟᱨ ᱩᱱᱠᱩᱣᱟᱜ ᱪᱮᱛᱟᱱ ᱨᱮᱜᱮ ᱡᱚᱨᱰᱟᱱ ᱫᱚ ᱵᱤᱞᱰᱤᱝ ᱚᱲᱟᱜ ᱮ ᱵᱮᱱᱟᱣ ᱠᱮᱫᱟ᱾ ᱤᱱᱟᱹ ᱛᱟᱭᱚᱢ 1967 ᱥᱟᱞ ᱨᱮ ᱟᱨᱦᱚᱸ ᱤᱥᱨᱟᱭᱮᱞ ᱮ ᱫᱚᱠᱷᱚᱞ ᱠᱮᱫᱟ ᱚᱱᱟ ᱥᱮᱠ ᱡᱟᱭᱜᱟ ᱧᱩᱛᱩᱢᱟᱱ ᱡᱟᱭᱜᱟ ᱫᱚ᱾ ᱟᱨ ᱤᱱᱟᱹ ᱛᱟᱭᱚᱢ ᱤᱦᱩᱫᱤ ᱠᱚ ᱴᱷᱮᱱ ᱩᱱᱠᱩᱣᱟᱜ ᱚᱱᱟ ᱥᱮᱠ ᱡᱟᱭᱜᱟ ᱡᱟᱦᱟᱸ ᱛᱟᱦᱮᱸ ᱠᱟᱱ, ᱩᱱᱠᱩ ᱤᱦᱩᱫᱤ ᱴᱷᱮᱱ ᱠᱤᱪᱷᱩ ᱴᱨᱟᱥᱴ ᱛᱟᱦᱮᱸ ᱠᱟᱱᱟ, ᱩᱱᱠᱩ ᱴᱨᱟᱥᱴ ᱴᱷᱮᱱ ᱜᱮ ᱚᱱᱟ ᱫᱚ ᱟᱨᱦᱚᱸ ᱠᱚ ᱟᱹᱠᱷᱨᱤᱧ ᱠᱮᱫᱟ᱾ ᱱᱚᱣᱟ ᱴᱨᱟᱥᱴ ᱫᱚ ᱟᱨᱦᱚᱸ ᱤᱦᱩᱫᱤ ᱴᱷᱮᱱ ᱠᱚ ᱟᱹᱠᱷᱨᱤᱧ ᱠᱮᱫᱟ᱾ ᱱᱤᱛᱚᱜ ᱩᱱᱠᱩ ᱤᱦᱩᱫᱤᱭᱟᱜ ᱛᱤᱨᱮ ᱦᱮᱡ ᱮᱱ ᱠᱷᱟᱡ, ᱱᱩᱠᱩ ᱯᱮᱞᱮᱥᱴᱟᱭᱤᱱ ᱡᱟᱦᱟᱸ ᱫᱚᱠᱚ ᱛᱟᱦᱮᱸ ᱠᱟᱱ ᱞᱟᱦᱟ ᱠᱷᱚᱡ ᱥᱚᱨᱚᱱᱟᱨᱛᱷᱤ ᱦᱤᱥᱟᱹᱵ ᱛᱮ, ᱩᱱᱠᱩ ᱠᱚ ᱢᱮᱛᱟᱜ ᱠᱚᱣᱟ ᱚᱲᱟᱜ ᱠᱷᱟᱹᱞᱤ ᱞᱟᱹᱜᱤᱫ᱾ ᱮᱱᱠᱷᱟᱱ ᱱᱩᱠᱩ ᱚᱲᱟᱜ ᱠᱷᱟᱹᱞᱤ ᱵᱟᱠᱚ ᱨᱮᱵᱮᱱ ᱞᱮᱱᱟ᱾ ᱚᱱᱟ ᱵᱟᱠᱚ ᱨᱮᱵᱮᱱ ᱞᱮᱱ ᱠᱷᱟᱹᱛᱤᱨ ᱛᱮ ᱩᱱᱠᱩ ᱛᱟᱞᱟᱨᱮ ᱢᱤᱫᱴᱮᱱ ᱵᱤᱵᱟᱫ ᱮᱦᱚᱵ ᱮᱱᱟ, ᱥᱚᱢᱚᱥᱥᱟ ᱦᱩᱭᱱᱟ, ᱡᱷᱟᱢᱮᱞᱟ ᱦᱩᱭᱱᱟ᱾ ᱟᱨ ᱱᱚᱝᱠᱟ ᱞᱮᱠᱟᱛᱮ ᱥᱩᱯᱨᱤᱢ ᱠᱳᱨᱴ ᱪᱟᱞᱟᱜ ᱠᱟᱱᱟ ᱟᱨ ᱥᱩᱯᱨᱤᱢ ᱠᱳᱨᱴ ᱠᱷᱚᱱ ᱢᱤᱫᱴᱮᱱ ᱥᱚᱢᱟᱫᱷᱟᱱ ᱨᱮ ᱦᱮᱡ ᱮᱱᱟ ᱡᱮ ᱵᱟᱝ, ᱱᱩᱠᱩ ᱯᱮᱞᱮᱥᱴᱟᱭᱤᱱ ᱫᱚ ᱵᱷᱟᱲᱟᱴᱤᱭᱟᱹ ᱞᱮᱠᱟ ᱛᱮᱠᱚ ᱛᱟᱦᱮᱸ ᱫᱟᱲᱮᱭᱟᱜᱼᱟ, ᱵᱷᱟᱲᱟ ᱚᱲᱟᱜ ᱞᱮᱠᱟ ᱛᱮᱠᱚ ᱛᱟᱦᱮᱸ ᱫᱟᱲᱮᱭᱟᱜᱼᱟ᱾ ᱟᱨ ᱩᱱ ᱥᱚᱢᱚᱭ ᱠᱚ ᱦᱮᱸ ᱵᱟᱛᱟᱣ ᱠᱮᱫᱟ ᱡᱮ ᱦᱮᱸ, ᱡᱮᱦᱮᱛᱩ ᱱᱚᱣᱟ ᱫᱚ ᱤᱦᱩᱫᱤ ᱠᱚᱠᱚ ᱠᱤᱨᱤᱧ ᱠᱟᱫᱟ, ᱱᱚᱣᱟ ᱫᱚ ᱤᱦᱩᱫᱤᱭᱟᱜ ᱡᱟᱭᱜᱟ ᱠᱟᱱ ᱜᱮᱭᱟ, ᱤᱥᱨᱟᱭᱮᱞᱟᱜ ᱡᱟᱭᱜᱟ ᱠᱟᱱ ᱜᱮᱭᱟ᱾ ᱱᱚᱝᱠᱟ ᱱᱚᱣᱟ ᱩᱱ ᱥᱚᱢᱚᱭ ᱠᱚ ᱢᱟᱱᱟᱣ ᱵᱟᱛᱟᱣ ᱮᱱᱟ ᱱᱩᱠᱩ ᱯᱮᱞᱮᱥᱛᱟᱭᱤᱱ᱾ ᱟᱨ ᱱᱚᱣᱟ ᱠᱟᱱ ᱜᱮᱭᱟ ᱱᱤᱛᱚᱜᱟᱜ ᱵᱤᱵᱟᱫ ᱨᱮᱭᱟᱜ ᱢᱩᱞ ᱠᱟᱨᱚᱱ ᱫᱚ᱾ ᱡᱟᱦᱟᱸ ᱱᱩᱠᱩ ᱯᱮᱞᱮᱥᱴᱟᱭᱤᱱ ᱨᱮᱭᱟᱜ ᱡᱟᱦᱟᱸ ᱱᱚᱣᱟ ᱥᱚᱢᱚᱥᱥᱟ ᱛᱟᱦᱮᱸ ᱠᱟᱱ, ᱟᱨ ᱚᱱᱟ ᱫᱚ ᱪᱷᱚᱴᱤ ᱯᱚᱨᱤᱵᱟᱨ ᱨᱮ ᱪᱮᱛᱟᱱ ᱨᱮ ᱱᱚᱣᱟ ᱥᱚᱢᱚᱥᱥᱟ ᱫᱚ ᱛᱟᱦᱮᱸ ᱠᱟᱱᱟ, ᱚᱱᱟ ᱥᱩᱯᱨᱤᱢ ᱠᱳᱨᱴ ᱨᱮ ᱛᱟᱦᱮᱸ ᱠᱟᱱᱟ, ᱟᱨ ᱚᱱᱟ ᱥᱩᱯᱨᱤᱢ ᱠᱳᱨᱴ ᱨᱮᱭᱟᱜ ᱨᱟᱭ ᱛᱟᱦᱮᱸ ᱠᱟᱱᱟ ᱚᱱᱟ 10 ᱢᱮ ᱜᱮ᱾ ᱟᱨ ᱩᱱ ᱦᱤᱞᱳᱜ ᱜᱮ ᱡᱮᱨᱩᱥᱟᱞᱮᱢ ᱫᱚ ᱟᱠᱚᱣᱟᱜ ᱡᱟᱦᱟᱸ ᱫᱚ ᱡᱮᱨᱩᱥᱟᱞᱮᱢ ᱰᱮ ᱠᱚ ᱢᱟᱱᱟᱣᱟ ᱠᱚ᱾ ᱟᱨ ᱤᱥᱨᱟᱭᱮᱞ ᱢᱟ ᱴᱟᱨᱜᱮᱴ ᱛᱟᱦᱮᱱ ᱠᱟᱱᱟ ᱥᱚᱵ ᱥᱚᱢᱚᱭ ᱡᱮ ᱪᱮᱠᱟᱛᱮ ᱢᱤᱫᱴᱮᱱ ᱥᱩᱥᱤᱧ ᱵᱮᱱᱟᱣᱟ᱾ ᱥᱩᱥᱤ ᱵᱮᱱᱟᱣ ᱞᱟᱹᱜᱤᱫ ᱮ ᱠᱩᱨᱩᱢᱩᱴᱩ ᱠᱮᱫᱟ ᱟᱨ ᱥᱩᱥᱤ ᱵᱮᱱᱟᱣ ᱠᱮᱫᱟ ᱟᱨ ᱞᱟᱹᱲᱦᱟᱹᱭ ᱮ ᱮᱦᱚᱵ ᱠᱮᱫᱟ᱾ ᱥᱩᱥᱤ ᱞᱮᱠᱟ ᱛᱮᱫᱚ ᱡᱟᱦᱟᱸ ᱫᱚ ᱥᱩᱯᱨᱤᱢ ᱠᱳᱨᱴ 10 ᱢᱮ ᱠᱤ ᱡᱟᱦᱟᱸ ᱢᱤᱫᱴᱮᱱ ᱥᱩᱱᱣᱟᱭ ᱮᱢᱚᱜᱼᱟ, ᱟᱫᱚ ᱚᱱᱟ ᱠᱚ ᱡᱮ ᱪᱮᱛᱟᱱ ᱨᱮᱜᱮ ᱢᱤᱫᱴᱮᱱ ᱩᱱᱠᱩ ᱚᱠᱚᱭ ᱠᱚᱴᱷᱳᱨ ᱤᱦᱩᱫᱤ ᱠᱟᱱ ᱠᱚ, ᱩᱱᱠᱩ ᱢᱤᱫᱴᱮᱱ ᱢᱤᱴᱤᱝ ᱢᱤᱪᱷᱤᱞ ᱠᱚ ᱩᱰᱩᱠ ᱠᱮᱫᱟ ᱟᱨ ᱢᱤᱪᱷᱤᱞ ᱨᱮ ᱟᱨᱚᱵᱤᱭᱟᱱ ᱢᱩᱨᱫᱟᱵᱟᱫ ᱱᱚᱝᱠᱟ ᱠᱚ ᱥᱞᱳᱜᱟᱱ ᱠᱚ ᱫᱷᱩᱨᱟᱹᱣ ᱮᱱᱟ᱾ ᱚᱱᱟ ᱫᱚ ᱩᱱᱠᱩ ᱯᱮᱞᱮᱥᱴᱟᱭᱤᱱ ᱮᱞᱟᱠᱟ ᱚᱠᱟᱨᱮ ᱢᱮᱱᱟᱜ ᱠᱚ, ᱚᱱᱟ ᱠᱚ ᱮᱞᱟᱠᱟ ᱨᱮᱜᱮ᱾ ᱟᱨ ᱚᱱᱠᱟ ᱞᱮᱠᱟᱛᱮ ᱩᱱᱠᱩ ᱯᱮᱞᱮᱥᱴᱟᱭᱤᱱ ᱦᱚᱸ ᱩᱱᱠᱩ ᱨᱟᱸᱜᱟᱣ ᱱᱟᱠᱚ ᱟᱨ ᱚᱱᱠᱟ ᱞᱮᱠᱟᱛᱮ ᱢᱤᱫᱴᱮᱱ ᱩᱱᱠᱩ ᱪᱮᱛᱟᱱ ᱨᱮ ᱢᱤᱫᱴᱮᱱ ᱡᱟᱦᱟᱸᱴᱟᱜ ᱢᱤᱫᱴᱮᱱ ᱞᱟᱹᱴᱩ ᱥᱚᱢᱚᱥᱥᱟ ᱦᱩᱭᱩᱜᱼᱟ, ᱚᱱᱠᱟ ᱞᱮᱠᱟᱛᱮ ᱩᱱᱠᱩ ᱠᱚ ᱪᱤᱱᱛᱟᱹ ᱫᱷᱟᱨᱟᱭ ᱱᱟᱠᱚ᱾ ᱟᱨ ᱩᱱ ᱦᱤᱞᱳᱜ ᱜᱮ ᱡᱟᱦᱟᱸ ᱫᱚ ᱟᱞ ᱟᱠᱥᱟ ᱢᱚᱥᱡᱤᱫ ᱢᱮᱱᱟᱜᱼᱟ, ᱚᱸᱰᱮ ᱠᱚ ᱪᱟᱞᱟᱣ ᱱᱟᱠᱚ, ᱱᱩᱠᱩ ᱯᱮᱞᱮᱥᱴᱟᱭᱤᱱ ᱠᱚ ᱡᱟᱣᱨᱟᱭ ᱱᱟᱠᱚ ᱟᱨ ᱡᱚᱛᱚ ᱦᱚᱲᱟᱜ ᱛᱤ ᱨᱮᱜᱮ ᱫᱷᱤᱨᱤ ᱠᱚ ᱛᱟᱦᱮᱸ ᱠᱟᱱᱟ᱾ ᱟᱨ ᱚᱸᱰᱮ ᱚᱱᱟ ᱠᱚ ᱨᱤᱯᱳᱨᱴ ᱨᱮᱭᱟᱜ ᱠᱟᱛᱷᱟ ᱦᱤᱥᱟᱹᱵ ᱛᱮ ᱩᱱᱠᱩ ᱟᱞ ᱟᱠᱥᱟ ᱢᱚᱥᱡᱤᱫ ᱠᱷᱚᱱ ᱡᱟᱦᱟᱸ ᱫᱚ ᱩᱱᱠᱩ ᱠᱚ ᱛᱟᱦᱮᱸ ᱠᱟᱱᱟ, ᱩᱱᱠᱩ ᱠᱚ ᱪᱟᱯᱟᱫ ᱠᱮᱫᱟ ᱠᱚ ᱤᱥᱨᱟᱭᱮᱞ ᱯᱩᱞᱤᱥ ᱪᱮᱛᱟᱱ ᱨᱮ᱾ ᱟᱨ ᱤᱥᱨᱟᱭᱮᱞ ᱯᱩᱞᱤᱥ ᱫᱚ ᱪᱮᱫ ᱠᱚ ᱣᱟᱴᱟᱨ ᱠᱮᱱᱚᱱ ᱠᱚ ᱤᱭᱟᱹ ᱠᱮᱫᱟ, ᱟᱸᱥᱩ ᱜᱮᱥ ᱠᱚ ᱟᱲᱟᱜ ᱠᱮᱫᱟ ᱠᱚ᱾ ᱟᱨ ᱱᱚᱣᱟ ᱠᱚ ᱟᱲᱟᱜ ᱠᱮᱫ ᱠᱷᱟᱡ ᱱᱩᱠᱩ ᱚᱸᱰᱮᱱ ᱠᱚ ᱯᱮᱞᱮᱥᱴᱟᱭᱤᱱ ᱦᱚᱸ ᱩᱱᱠᱩ ᱦᱚᱸᱠᱚ ᱨᱟᱸᱜᱟᱣᱱᱟ ᱟᱨ ᱩᱱᱠᱩ ᱡᱮ ᱫᱮᱱᱮ ᱵᱟᱱᱟᱨ ᱢᱤᱫᱴᱮᱱ ᱞᱟᱹᱲᱦᱟᱹᱭ ᱮᱦᱚᱵ ᱮᱱᱟ᱾ ᱟᱨ ᱱᱚᱝᱠᱟ ᱛᱮᱜᱮ ᱞᱟᱹᱲᱦᱟᱹᱭ ᱫᱚ ᱱᱚᱣᱟ ᱫᱚ ᱥᱟᱹᱨᱫᱤ ᱤᱫᱤᱭᱮᱱ ᱛᱟᱠᱚᱣᱟ᱾ ᱱᱚᱣᱟ ᱜᱮ ᱛᱟᱦᱮᱸ ᱠᱟᱱᱟ ᱛᱮᱦᱮᱧᱟᱜ ᱚᱸᱰᱮᱱᱟᱜ ᱞᱟᱹᱲᱦᱟᱹᱭ ᱨᱮᱭᱟᱜ ᱠᱟᱨᱚᱱ ᱫᱚ᱾ ᱟᱹᱰᱤ ᱥᱚᱨᱴ ᱛᱮ ᱤᱧ ᱵᱷᱤᱰᱤᱭᱳ ᱵᱩᱡᱷᱟᱹᱣ ᱟᱯᱮ ᱛᱟᱵᱚᱱᱟ ᱱᱤᱭᱟᱹ ᱯᱮᱞᱮᱥᱴᱟᱭᱤᱱ ᱟᱨ ᱤᱥᱨᱟᱭᱮᱞ ᱛᱟᱞᱟᱨᱮ ᱱᱚᱣᱟ ᱞᱟᱹᱲᱦᱟᱹᱭ ᱨᱮᱭᱟᱜ ᱠᱟᱨᱚᱱ ᱫᱚ ᱪᱮᱫ ᱠᱟᱱᱟ, ᱚᱱᱟᱧ ᱵᱟᱲᱟᱭ ᱦᱚᱪᱚ ᱠᱮᱫ ᱛᱟᱯᱮ ᱛᱟᱵᱚᱱᱟᱹᱧ᱾ ᱟᱨ ᱤᱧ ᱰᱷᱮᱨ ᱞᱟᱹᱴᱩ ᱵᱷᱤᱰᱤᱭᱳ ᱵᱟᱹᱧ ᱵᱮᱱᱟᱣ ᱫᱟᱲᱮᱭᱟᱜ ᱠᱟᱱᱟ, ᱠᱟᱨᱚᱱ ᱤᱧ ᱴᱷᱮᱱ ᱚᱱᱠᱟᱱ ᱴᱮᱠᱱᱳᱞᱚᱡᱤ ᱵᱟᱹᱱᱩᱜᱼᱟ᱾ ᱟᱨ ᱱᱤᱭᱟᱹ ᱵᱷᱤᱰᱤᱭᱳ ᱨᱮ ᱡᱩᱫᱤ MB ᱰᱷᱮᱨ ᱞᱮᱱᱠᱷᱟᱱ ᱤᱧ ᱚᱱᱟ ᱮᱠᱥᱯᱳᱨᱴ ᱵᱟᱹᱧ ᱮᱠᱥᱯᱳᱨᱴ ᱫᱟᱲᱮᱭᱟᱜᱼᱟ᱾ ᱚᱱᱟ ᱞᱟᱹᱜᱤᱫ ᱛᱮ ᱠᱟᱹᱴᱤᱡ ᱢᱟᱪᱷᱟ ᱵᱷᱤᱰᱤᱭᱳ ᱜᱤᱧ ᱵᱮᱱᱟᱣ ᱠᱤᱫᱟᱹᱧ᱾ ᱟᱨ ᱚᱱᱟ ᱞᱟᱹᱜᱤᱫ ᱛᱮ ᱠᱟᱹᱴᱤᱡ ᱠᱟᱹᱴᱤᱡ ᱤᱱᱯᱷᱚᱨᱢᱮᱥᱚᱱ ᱮᱢᱟᱜ ᱯᱮᱭᱟ, ᱚᱱᱟ ᱤᱧ ᱦᱚᱸ ᱫᱩᱠ ᱤᱧ ᱵᱩᱡᱷᱟᱹᱣ ᱮᱫᱟ, ᱠᱞᱤᱭᱟᱨ ᱛᱮ ᱵᱟᱹᱧ ᱮᱢ ᱫᱟᱲᱮᱭᱟᱜ ᱯᱮᱭᱟ᱾ ᱛᱚᱵᱮᱧ ᱠᱩᱨᱩᱢᱩᱴᱩᱭᱟ ᱱᱮᱠᱥᱴ ᱵᱷᱤᱰᱤᱭᱳ ᱨᱮ ᱤᱧ ᱟᱯᱮ ᱟᱨᱦᱚᱸ ᱤᱱᱯᱷᱚᱨᱢᱮᱥᱚᱱ ᱤᱧ ᱮᱢᱟ ᱯᱮᱭᱟ ᱱᱚᱣᱟ ᱠᱚ ᱤᱥᱨᱟᱭᱮᱞ ᱟᱨ ᱯᱮᱞᱮᱥᱴᱟᱭᱤᱱ ᱤᱫᱤ ᱠᱟᱛᱮ᱾ ᱡᱟᱦᱟᱸ ᱫᱚᱧ ᱢᱮᱱ ᱫᱟᱲᱮ ᱞᱮᱫᱟ ᱟᱨᱦᱚᱸ, ᱡᱟᱦᱟᱸ ᱫᱚ ᱵᱮᱛᱷᱞᱮᱦᱮᱢ, ᱵᱮᱛᱷᱞᱮᱦᱮᱢ ᱫᱚ ᱦᱩᱭᱱᱟ ᱡᱮᱨᱩᱥᱟᱞᱮᱢ ᱠᱷᱚᱱ 9 ᱠᱤᱞᱳᱢᱤᱴᱟᱨ ᱫᱟᱹᱠᱷᱤᱱ ᱨᱮ ᱢᱮᱱᱟᱜᱼᱟ᱾ ᱟᱨ ᱚᱸᱰᱮ ᱦᱚᱸ ᱢᱮᱱᱟᱜᱼᱟ, ᱱᱤᱛ ᱦᱚᱸ ᱢᱮᱨᱤᱭᱟᱜ ᱚᱲᱟᱜ ᱦᱚᱸ ᱢᱮᱱᱟᱜᱼᱟ᱾ ᱟᱨ ᱡᱟᱦᱟᱸ ᱫᱚ ᱡᱟᱭᱜᱟ, ᱡᱟᱦᱟᱸ ᱫᱚ ᱡᱤᱥᱩ ᱡᱟᱱᱟᱢ ᱞᱮᱱ ᱫᱚᱥᱟᱨ ᱫᱷᱚᱢᱮ ᱩᱰᱩᱠ ᱞᱮᱱ ᱜᱚᱡ ᱠᱟᱛᱮ, ᱚᱱᱟ ᱦᱚᱸ ᱚᱸᱰᱮ ᱜᱮ ᱢᱮᱱᱟᱜᱼᱟ᱾ ᱱᱤᱭᱟᱹ ᱵᱷᱤᱰᱤᱭᱳ ᱵᱮᱱᱟᱣ ᱞᱟᱹᱜᱤᱫ ᱛᱮ ᱟᱹᱰᱤ ᱟᱸᱴ ᱤᱧ ᱨᱤᱥᱟᱨᱪ ᱠᱤᱫᱟᱹᱧ ᱟᱨ ᱨᱤᱥᱟᱨᱪ ᱠᱟᱛᱮ ᱟᱨᱦᱚᱸ ᱚᱱᱟ ᱦᱚᱸᱧ ᱧᱟᱢ ᱠᱮᱫᱟ, ᱡᱟᱦᱟᱸ ᱫᱚ ᱤᱦᱩᱫᱤ ᱴᱷᱮᱱ ᱠᱷᱚᱱ ᱟᱵᱚ ᱥᱟᱱᱛᱟᱲ ᱥᱚᱢᱟᱡᱽ ᱨᱮᱱ ᱦᱚᱲ ᱪᱮᱫ ᱪᱮᱫᱚᱜ ᱨᱮᱭᱟᱜ ᱢᱮᱱᱟᱜ ᱛᱟᱵᱚᱱᱟ, ᱚᱱᱟ ᱵᱷᱤᱰᱤᱭᱳ ᱟᱹᱜᱩ ᱠᱟᱛᱮ ᱟᱨᱦᱚᱸ ᱫᱚᱥᱟᱨᱟᱜ ᱵᱷᱤᱰᱤᱭᱳ ᱨᱮᱧ ᱧᱟᱯᱟᱢᱟ ᱟᱯᱮ ᱠᱚ ᱥᱟᱞᱟᱜ ᱛᱮ᱾ ᱢᱟ ᱮᱱᱠᱷᱟᱱ ᱟᱯᱮ ᱡᱩᱫᱤ ᱱᱤᱭᱟᱹ ᱵᱷᱤᱰᱤᱭᱳᱧ ᱵᱮᱱᱟᱣ ᱠᱮᱫ ᱟᱨ ᱟᱯᱮ ᱡᱩᱫᱤ ᱢᱚᱡᱽ ᱯᱮ ᱵᱩᱡᱷᱟᱹᱣ ᱠᱮᱫᱼᱟ, ᱮᱱᱠᱷᱟᱱ ᱟᱯᱮ ᱞᱟᱭᱤᱠ ᱟᱜ ᱯᱮ ᱱᱤᱭᱟᱹ ᱵᱷᱤᱰᱤᱭᱳ ᱨᱮ ᱢᱤᱫᱴᱮᱡ, ᱟᱨ ᱱᱟᱣᱟ ᱜᱮ ᱠᱷᱟᱡ ᱯᱮ ᱥᱟᱵᱥᱠᱨᱟᱭᱤᱵ ᱯᱮ ᱥᱟᱱᱛᱟᱲ ᱥᱚᱢᱟᱡᱽ ᱤᱭᱩᱴᱩᱵᱽ ᱪᱮᱱᱮᱞ, ᱟᱨ ᱵᱮᱥ ᱛᱮ ᱱᱟᱯᱟᱭ ᱛᱮ ᱛᱟᱦᱮᱱ ᱛᱟᱵᱚᱱ ᱯᱮ ᱟᱨ ᱥᱮᱭᱟᱨ ᱯᱮ ᱱᱤᱭᱟᱹ ᱵᱷᱤᱰᱤᱭᱳ, ᱛᱟᱠᱤ ᱠᱚ ᱵᱩᱡᱷᱟᱹᱣ ᱫᱟᱲᱮᱭᱟᱜᱼᱟ ᱤᱥᱨᱟᱭᱮᱞ ᱟᱨ ᱯᱮᱞᱮᱥᱴᱟᱭᱤᱱ ᱛᱟᱞᱟᱨᱮ ᱪᱮᱫ ᱞᱟᱹᱲᱦᱟᱹᱭ ᱨᱮᱭᱟᱜ ᱢᱮᱱᱟᱜᱼᱟ᱾ ᱟᱨ ᱡᱟᱦᱟᱸ ᱱᱮᱠᱥᱴ ᱵᱷᱤᱰᱤᱭᱳ ᱦᱤᱡᱩᱜ ᱠᱟᱱᱟ ᱡᱮ ᱡᱮ ᱤᱦᱩᱫᱤ ᱴᱷᱮᱱ ᱠᱷᱚᱱ, ᱤᱥᱨᱟᱭᱮᱞ ᱴᱷᱮᱱ ᱠᱷᱚᱱ ᱟᱵᱚ ᱥᱟᱱᱛᱟᱲ ᱥᱚᱢᱟᱡᱽ ᱨᱮ ᱪᱮᱫ ᱪᱮᱫᱚᱜ ᱨᱮᱭᱟᱜ ᱢᱮᱱᱟᱜᱼᱟ᱾ ᱱᱚᱣᱟ ᱵᱟᱰᱟᱭ ᱞᱟᱹᱜᱤᱫ ᱟᱯᱮ ᱥᱮᱭᱟᱨ ᱛᱟᱵᱚᱱ ᱯᱮ᱾ ᱢᱟ ᱮᱱᱠᱷᱟᱱ ᱵᱮᱥ ᱟᱨ ᱱᱟᱯᱟᱭ ᱛᱮ ᱛᱟᱦᱮᱱ ᱛᱟᱵᱚᱱ ᱯᱮ᱾ ᱡᱚᱦᱟᱨ᱾